ᱧᱟᱢ ᱠᱮᱜᱼᱟ ᱡᱮ ᱱᱚᱣᱟ ᱨᱩᱲᱤ ᱯᱨᱚᱛᱷᱟ ᱠᱚᱫᱚ ᱵᱟᱭ ᱪᱟᱞᱟᱜᱼᱟ, ᱱᱚᱣᱟ ᱫᱚ ᱯᱷᱟᱱᱰᱟᱢᱮᱱᱴᱟᱞ ᱨᱟᱭᱤᱴ ᱨᱮᱭᱟᱜ ᱢᱮᱴᱟᱨ ᱠᱟᱱᱟ᱾ ᱛᱚ ᱚᱱᱟ ᱟᱫᱷᱟᱨ ᱨᱮ ᱢᱟᱱᱮ ᱯᱩᱨᱟᱹ ᱵᱷᱟᱨᱚᱛ ᱨᱮᱜᱮ ᱢᱟᱱᱮ ᱡᱟᱦᱟᱸ ᱟᱵᱚᱣᱟᱜ ᱢᱤᱫᱴᱤᱡ ᱚᱫᱷᱤᱠᱟᱨ ᱢᱮᱱᱟᱜᱼᱟ, ᱢᱤᱫᱴᱤᱡ ᱦᱚᱲᱟᱜ, ᱚᱱᱟ ᱫᱚ ᱥᱚᱝᱵᱤᱫᱷᱟᱱ ᱨᱮ ᱚᱞ ᱢᱮᱱᱟᱜᱼᱟ᱾ ᱛᱚ ᱚᱱᱟ ᱟᱫᱷᱟᱨ ᱛᱮ ᱚᱠᱚᱭ ᱦᱚᱸ ᱵᱟᱭ ᱵᱟᱨᱚᱱ ᱫᱟᱲᱮᱭᱟᱢᱮᱭᱟ, ᱚᱠᱚᱭ ᱦᱚᱸ ᱵᱟᱭ ᱫᱟᱜ ᱧᱩ ᱨᱮ ᱵᱟᱭ ᱨᱩᱠᱟᱹᱣ ᱫᱟᱲᱮᱭᱟᱢᱮᱭᱟ, ᱟᱨ ᱨᱚᱲ ᱨᱮ ᱵᱟᱭ ᱢᱟᱱᱟ ᱫᱟᱲᱮᱭᱟᱢᱮ ᱤᱭᱟᱹ ᱞᱟᱹᱜᱤᱫ, ᱪᱟᱞᱟᱜ ᱞᱟᱹᱜᱤᱫ᱾ ᱟᱨ ᱵᱟᱹᱫᱽ ᱨᱮ ᱱᱚᱜᱼᱚᱭ ᱡᱮ ᱦᱩᱲᱩ ᱠᱚᱠᱚ ᱵᱟᱠᱚ ᱤᱨ ᱦᱚᱪᱚᱭᱮᱫ ᱠᱚᱣᱟ, ᱚᱱᱟ ᱠᱚ, ᱱᱚᱣᱟ ᱫᱚ ᱢᱟᱱᱚᱣ ᱚᱫᱷᱤᱠᱟᱨ ᱨᱮᱭᱟᱜ ᱢᱮᱴᱟᱨ ᱠᱟᱱᱟ᱾ ᱚᱱᱟ ᱱᱤᱛᱚᱜ ᱡᱟᱦᱟᱸ ᱞᱮᱠᱟ ᱚᱰᱟᱨ ᱧᱟᱢ ᱱᱟ, ᱱᱤᱛᱚᱜ ᱫᱚ ᱛᱩᱨᱠᱩᱴᱤᱭᱟᱹ ᱟᱛᱳ ᱨᱮ ᱯᱩᱞᱤᱥ ᱯᱨᱚᱥᱟᱥᱚᱱ ᱥᱮᱫ ᱠᱷᱚᱡ ᱦᱚᱸ ᱜᱚᱛᱤᱵᱤᱫᱷᱤ ᱮᱦᱚᱵ ᱮᱱᱟ᱾ ᱟᱨ ᱯᱟᱞᱮ ᱚᱱᱟ ᱡᱟᱦᱟᱸ ᱜᱮ ᱫᱟᱜ ᱞᱩ ᱜᱷᱟᱴ, ᱩᱢᱩᱜ ᱜᱷᱟᱴ, ᱨᱳᱰ ᱨᱟᱥᱛᱟ ᱟᱨ ᱮᱢᱟᱱ ᱛᱮᱱ ᱡᱟᱦᱟᱸ ᱜᱮ ᱠᱤᱪᱷᱩ ᱵᱚᱱᱫᱚ ᱦᱩᱭ ᱞᱮᱱᱟ, ᱯᱟᱞᱮ ᱱᱤᱛᱚᱜ ᱫᱚ ᱡᱚᱛᱚᱣᱟᱜ ᱜᱮ ᱴᱷᱤᱠ ᱨᱩᱣᱟᱹᱲ ᱟᱠᱟᱱ ᱞᱮᱠᱟ ᱵᱩᱡᱷᱟᱹᱜ ᱠᱟᱱᱟ᱾ ᱯᱨᱚᱥᱟᱥᱚᱱᱟᱜ ᱱᱚᱰᱮ ᱱᱤᱛᱚᱜ ᱫᱚ ᱦᱟᱛᱥᱮᱯ ᱦᱩᱭᱩᱜ ᱠᱟᱱ ᱠᱷᱟᱱ, ᱟᱫᱚ ᱠᱳᱨᱴ ᱚᱰᱟᱨ ᱮ ᱮᱢ ᱟᱠᱟᱫ ᱠᱷᱟᱱ, ᱚᱱᱟ ᱫᱚ ᱠᱚᱨᱟᱣ ᱛᱮᱜᱮ ᱦᱩᱭ ᱟᱠᱚᱣᱟ, ᱟᱨ ᱯᱩᱪᱩᱡ ᱫᱚ ᱵᱟᱝ᱾ ᱚᱱᱠᱟᱜᱮ ᱵᱷᱟᱸᱰᱟᱱ ᱠᱟᱹᱢᱤ ᱦᱚᱸ ᱱᱤᱛᱚᱜ ᱫᱚ ᱦᱩᱭᱩᱜᱼᱟ, ᱢᱮᱱᱠᱷᱟᱱ ᱟᱡᱟᱜ ᱚᱥᱩᱵᱤᱫᱷᱟ ᱥᱩᱵᱤᱫᱷᱟ ᱠᱚ ᱪᱮᱫ ᱞᱮᱠᱟ ᱯᱨᱚᱥᱟᱥᱚᱱ ᱠᱚ ᱥᱟᱞᱟᱜ ᱜᱟᱞᱢᱟᱨᱟᱣ ᱠᱟᱛᱮ ᱚᱱᱟ ᱦᱩᱭ ᱦᱚᱪᱚᱭ ᱨᱮᱭᱟᱜ ᱠᱳᱥᱤᱥᱟᱭ᱾ ᱵᱟᱫ ᱵᱟᱹᱠᱤ ᱡᱟᱭᱜᱟ ᱠᱚᱨᱮ ᱦᱚᱸ ᱡᱟᱦᱟᱸ ᱞᱮᱠᱟ ᱱᱚᱝᱠᱟ ᱢᱮᱱᱟᱜ ᱠᱚᱣᱟ, ᱟᱹᱰᱤ ᱠᱚᱥᱴᱚ ᱨᱮ, ᱟᱹᱰᱤ ᱫᱩᱠ ᱨᱮ, ᱦᱚᱭᱨᱟᱱ ᱠᱚ ᱠᱟᱱᱟ ᱠᱚ, ᱟᱹᱰᱤ ᱞᱮᱠᱟᱱ ᱮᱝᱜᱮᱞ ᱛᱮ᱾ ᱛᱚ ᱚᱱᱟ ᱠᱚᱦᱚᱸ ᱟᱵᱚᱣᱟᱜ ᱫᱷᱮᱭᱟᱱ ᱨᱮ ᱦᱮᱡ ᱞᱮᱱᱠᱷᱟᱱ, ᱚᱱᱟ ᱠᱚᱦᱚᱸ ᱟᱵᱚ ᱱᱤᱛᱚᱜ ᱫᱚ ᱩᱱᱠᱩ ᱵᱚ ᱜᱚᱲᱚ ᱫᱟᱲᱮᱭᱟᱠᱚᱣᱟ᱾ ᱟᱨ ᱱᱚᱣᱟ ᱫᱚ ᱟᱹᱰᱤ ᱢᱟᱨᱟᱝ ᱚᱰᱟᱨ ᱠᱟᱱ ᱦᱤᱥᱟᱹᱵ ᱛᱮ, ᱱᱚᱣᱟ ᱚᱰᱟᱨ ᱦᱚᱸ ᱚᱸᱰᱮ ᱱᱟᱹᱛᱷᱤ ᱠᱟᱜ ᱠᱷᱟᱱ ᱠᱳᱨᱴ ᱨᱮᱠᱚ ᱥᱮᱱ ᱫᱟᱲᱮᱭᱟᱜᱼᱟ᱾ ᱟᱨ ᱟᱠᱚ ᱢᱟᱱᱚᱣ ᱚᱫᱷᱤᱠᱟᱨ ᱦᱤᱥᱟᱹᱵ ᱥᱮ ᱡᱟᱦᱟᱸ ᱠᱚ ᱨᱩᱠᱟᱹᱣᱮᱫ ᱠᱚᱣᱟ, ᱚᱱᱟᱨᱮ ᱨᱤᱞᱤᱯ ᱠᱚ ᱧᱟᱢ ᱫᱟᱲᱮᱭᱟᱜᱼᱟ᱾ ᱚᱱᱟ ᱮᱴᱟᱜ ᱢᱟᱹᱡᱷᱤ ᱯᱟᱨᱜᱟᱱᱟ ᱠᱚ ᱡᱟᱦᱟᱸ ᱞᱮᱠᱟ ᱟᱠᱚᱣᱟᱜ ᱥᱟᱥᱚᱱ ᱠᱚ ᱪᱟᱞᱟᱣ ᱟᱠᱟᱜᱼᱟ, ᱚᱱᱟ ᱠᱚ ᱵᱚᱱᱫᱚᱜᱼᱟ᱾ ᱛᱚ ᱱᱚᱣᱟ ᱪᱮᱛᱟᱱ ᱨᱮᱦᱚᱸ ᱟᱞᱟᱨᱴ ᱛᱟᱦᱮᱱ ᱢᱟ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ, ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ, ᱡᱚᱛᱚ ᱨᱮᱜᱮ᱾ ᱱᱚᱣᱟ ᱢᱤᱫᱴᱤᱡ ᱦᱩᱭᱮᱱᱟ᱾ ᱫᱚᱥᱟᱨ ᱫᱚ ᱛᱮᱦᱮᱧ 5 ᱵᱟᱡᱮ ᱠᱷᱚᱡ ᱡᱩᱢ ᱦᱩᱭᱮᱱᱟ ᱟᱵᱚ ᱵᱤᱦᱟᱨ ᱥᱴᱮᱴ ᱠᱚᱢᱤᱴᱤ ᱤᱫᱤ ᱠᱟᱛᱮ, ᱵᱤᱦᱟᱨ ᱯᱚᱱᱚᱛ ᱨᱮᱭᱟᱜ ᱥᱮᱸᱜᱮᱞ ᱞᱤᱰᱟᱨ ᱠᱚ ᱥᱟᱞᱟᱜ᱾ ᱛᱚ ᱱᱚᱣᱟ ᱠᱚ ᱨᱤᱯᱳᱨᱴᱤᱝ ᱦᱮᱡ ᱮᱱᱟ ᱠᱤ ᱟᱹᱰᱤ ᱫᱤᱱ ᱠᱷᱚᱡ ᱱᱩᱭ ᱵᱤᱥᱣᱚᱱᱟᱛᱷ ᱴᱩᱰᱩ ᱱᱚᱜᱼᱚᱭ ᱡᱮ ᱥᱮᱱᱴᱨᱟᱞ ᱠᱚᱢᱤᱴᱤ, ᱥᱴᱮᱴ ᱠᱚᱢᱤᱴᱤ ᱠᱚ ᱵᱟᱝ ᱞᱟᱹᱭ ᱠᱟᱛᱮ ᱟᱡ ᱞᱮᱠᱟᱛᱮ ᱚᱸᱰᱮ ᱟᱹᱫᱤᱵᱟᱹᱥᱤ ᱥᱮᱸᱜᱮᱞ ᱚᱵᱷᱤᱭᱟᱱ ᱥᱟᱢᱟᱝ ᱠᱟᱛᱮ ᱟᱨ ᱜᱚᱢᱠᱮᱭᱟᱜ ᱯᱷᱳᱴᱳ ᱠᱚ ᱞᱟᱜᱟᱣ ᱠᱟᱛᱮ ᱟᱹᱰᱤ ᱞᱮᱠᱟᱱᱟᱜ ᱯᱨᱚᱪᱟᱨ ᱯᱨᱚᱥᱟᱨ ᱠᱮᱜᱼᱟ ᱠᱚ ᱠᱤ 2 ᱫᱤᱱ ᱨᱮᱭᱟᱜ ᱯᱨᱳᱜᱨᱟᱢ ᱞᱮ ᱠᱚᱨᱟᱣᱟ᱾ ᱛᱚ ᱱᱤᱛᱚᱜ ᱡᱟᱦᱟᱸ ᱨᱤᱯᱳᱨᱴᱤᱝ ᱟᱸᱡᱚᱢᱚᱜ ᱠᱟᱱᱟ ᱠᱤ ᱟᱵᱚ ᱵᱟᱝ ᱵᱟᱰᱟᱭ ᱦᱚᱪᱚ ᱠᱟᱛᱮ ᱱᱚᱝᱠᱟᱱ ᱯᱨᱳᱜᱨᱟᱢ ᱠᱚ ᱦᱟᱛᱟᱣ ᱠᱮᱜᱼᱟ ᱟᱨ ᱠᱚ ᱠᱚᱨᱟᱣ ᱞᱟᱹᱜᱤᱫᱚᱜ ᱠᱟᱱ ᱛᱟᱦᱮᱱ, ᱟᱫᱚ ᱠᱤᱪᱷᱩ ᱜᱟᱱ ᱡᱤᱞᱟᱹ ᱚᱫᱷᱭᱚᱠᱥ ᱠᱚ ᱟᱡ ᱠᱚ ᱢᱮᱛᱟ ᱫᱮ ᱜᱮᱭᱟ ᱠᱤ ᱥᱮᱱᱴᱨᱟᱞ ᱠᱚᱢᱤᱴᱤ ᱪᱮᱫᱟᱜ ᱵᱟᱢ ᱞᱟᱹᱭ ᱟᱭ ᱠᱟᱱᱟ, ᱵᱟᱢ ᱵᱟᱰᱟᱭ ᱦᱚᱪᱚ ᱠᱚ ᱠᱟᱱᱟ, ᱟᱨ ᱩᱱᱟᱹᱜ ᱢᱟᱨᱟᱝ ᱯᱨᱳᱜᱨᱟᱢ ᱵᱚ ᱯᱨᱳᱜᱨᱟᱢᱚᱜᱼᱟ, ᱟᱵᱚ ᱛᱮᱜᱮ ᱵᱚ ᱯᱮᱲᱟᱜ ᱠᱟᱱᱟ᱾ ᱢᱟᱱᱮ ᱟᱵᱚ ᱥᱴᱮᱴ ᱠᱚᱢᱤᱴᱤ ᱵᱷᱤᱛᱤᱨ ᱨᱮᱜᱮ ᱟᱯᱮ ᱜᱮ ᱯᱮᱲᱟ, ᱟᱯᱮ ᱜᱮ ᱥᱟᱯᱲᱟᱣ ᱠᱚ, ᱟᱯᱮ ᱜᱮ ᱡᱚᱛᱚᱣᱟᱜ ᱞᱮᱠᱟᱱᱟ᱾ ᱤᱱᱟᱹᱠᱷᱟᱱ ᱟᱵᱚ ᱫᱚ ᱪᱮᱫ ᱞᱮᱠᱟ ᱵᱚ ᱯᱨᱳᱜᱨᱟᱢ ᱮ ᱠᱟᱱᱟ? ᱛᱚ ᱡᱟᱦᱟᱸᱭ ᱦᱚᱲ ᱵᱚ ᱦᱚᱦᱚ ᱟᱠᱚ ᱠᱟᱱᱟ, ᱩᱱᱠᱩ ᱫᱚᱠᱚ ᱠᱩᱞᱤ ᱜᱮᱭᱟ ᱠᱤ ᱥᱮᱱᱴᱨᱟᱞ ᱠᱚᱢᱤᱴᱤ ᱫᱚ ᱵᱟᱹᱱᱩᱜ ᱮᱭᱟ, ᱥᱴᱮᱴ ᱠᱚᱢᱤᱴᱤ ᱠᱚ ᱛᱚᱵᱮ ᱵᱟᱹᱱᱩᱜ ᱠᱚᱣᱟ, ᱪᱮ ᱟᱵᱚᱨᱮᱱ ᱯᱮᱲᱟ ᱜᱮ ᱵᱟᱹᱱᱩᱜ ᱠᱚᱣᱟ? ᱛᱚ ᱩᱱᱨᱮ ᱱᱚᱝᱠᱟ ᱡᱚᱵᱟᱵ ᱟᱠᱚ ᱠᱟᱱ ᱛᱟᱦᱮᱱ, ᱤᱧ ᱫᱚ ᱤᱧ ᱢᱚᱛᱚ ᱜᱤᱧ ᱠᱚᱨᱟᱣᱟ, ᱥᱴᱮᱴ ᱠᱚᱢᱤᱴᱤ, ᱢᱟᱱᱮ ᱮᱴᱟᱜ ᱥᱴᱮᱴ ᱣᱟᱞᱟ ᱠᱚ ᱪᱮᱫ ᱠᱚ ᱢᱮᱱᱟ, ᱥᱮᱱᱴᱨᱟᱞ ᱠᱚᱢᱤᱴᱤ ᱪᱮᱫ ᱢᱮᱱᱟ, ᱚᱱᱟ ᱥᱟᱞᱟᱜ ᱤᱧᱟᱹᱜ ᱫᱚ ᱠᱳᱭ ᱢᱚᱛᱞᱚᱵ ᱵᱟᱹᱱᱩᱜᱼᱟ᱾ ᱢᱟᱱᱮ ᱟᱸᱡᱚᱢ ᱠᱟᱛᱮ ᱟᱹᱰᱤ ᱠᱷᱟᱨᱟᱯ ᱞᱮ ᱵᱩᱡᱷᱟᱹᱣ ᱠᱟᱱ ᱛᱟᱦᱮᱱ᱾ ᱛᱚ ᱢᱮᱱ ᱨᱮᱭᱟᱜ ᱫᱚ ᱠᱟᱱᱟ ᱠᱤ ᱱᱤᱛᱚᱜ ᱡᱮ ᱱᱤᱛᱚᱜ ᱠᱚ ᱚᱪᱚᱜ ᱮᱱᱟ ᱟᱠᱚᱛᱮ, ᱛᱚ ᱚᱱᱟ ᱫᱚ ᱢᱟᱲᱟᱝ ᱠᱷᱚᱡ ᱜᱮ ᱟᱠᱚᱣᱟᱜ ᱢᱟᱭᱤᱱᱰ ᱥᱮᱴ ᱛᱟᱦᱮᱸ ᱠᱟᱱᱟ᱾ ᱟᱨ ᱚᱱᱟ ᱨᱮᱭᱟᱜ ᱨᱤᱡᱮᱱ, ᱚᱱᱟ ᱨᱮᱭᱟᱜ ᱡᱟᱦᱟᱸ ᱞᱮᱠᱟ ᱤᱭᱟᱹ ᱧᱟᱢᱚᱜ ᱠᱟᱱᱟ, ᱡᱮ ᱱᱚᱝᱠᱟ ᱠᱚ ᱱᱚᱝᱠᱟ ᱠᱮᱫ ᱨᱮᱭᱟᱜ ᱪᱮᱫ ᱠᱚᱪᱚ ᱟᱠᱚ ᱠᱚ ᱵᱟᱹᱲᱤᱡ ᱵᱟᱲᱟ ᱟᱠᱟᱜᱼᱟ, ᱠᱷᱟᱥᱠᱟᱨ ᱵᱤᱥᱥᱚᱱᱟᱛᱷ ᱴᱩᱰᱩ᱾ ᱛᱚ ᱛᱮᱦᱮᱧ ᱡᱩᱢ ᱨᱮ ᱢᱤᱫᱴᱤᱡ ᱯᱚᱫᱟᱫᱷᱤᱠᱟᱨᱤ ᱱᱚᱣᱟᱭ ᱞᱟᱹᱭ ᱠᱮᱜᱼᱟ ᱠᱤ ᱟᱠᱚ ᱛᱮ ᱦᱩᱱᱟᱹᱝ, ᱟᱡ ᱛᱮ ᱦᱩᱱᱟᱹᱝ ᱵᱟᱭ ᱚᱪᱚᱜ ᱠᱷᱟᱱ, ᱟᱡ ᱛᱮ ᱤᱥᱛᱤᱯᱷᱟ ᱵᱟᱭ ᱮᱢ ᱞᱮᱠᱷᱟᱱ, ᱦᱳᱭᱛᱳ ᱟᱡᱟᱜ ᱡᱟᱦᱟᱸ ᱜᱮ ᱪᱮᱠᱟ ᱵᱟᱲᱟ ᱟᱠᱟᱜᱼᱟ, ᱚᱱᱟ ᱤᱫᱤ ᱠᱟᱛᱮ ᱱᱩᱭ ᱥᱟᱥᱯᱮᱱᱰ ᱦᱚᱸ ᱦᱩᱭ ᱫᱟᱲᱮᱭᱟᱜᱼᱟ᱾ ᱛᱚ ᱯᱟᱞᱮ ᱟᱡ ᱮ ᱩᱭᱦᱟᱹᱨ ᱵᱟᱲᱟ ᱠᱮᱜᱼᱟ ᱠᱤ ᱤᱧ ᱪᱮᱫᱟᱜ ᱤᱧ ᱥᱟᱥᱯᱮᱱᱰᱚᱜᱼᱟ, ᱤᱧ ᱛᱮᱜᱮᱧ ᱛᱮᱭᱟᱜᱽ ᱯᱟᱛᱨᱚ ᱠᱟᱜᱼᱟ᱾ ᱛᱚ ᱱᱚᱣᱟ ᱯᱤᱪᱷᱟᱹ ᱨᱮ ᱪᱮᱫ ᱪᱚ ᱢᱮᱱᱟᱜ ᱜᱮᱭᱟ᱾ ᱟᱫᱚ ᱟᱵᱚ ᱫᱚ ᱩᱱᱟᱹᱜ ᱜᱟᱹᱦᱤᱨ ᱮᱠᱫᱚᱢ ᱵᱷᱤᱛᱨᱤ ᱦᱟᱹᱵᱤᱡ ᱫᱚ ᱵᱟᱝ ᱵᱚ ᱵᱚᱞᱚ ᱟᱠᱟᱱᱟ᱾ ᱛᱚ ᱠᱳᱭ ᱵᱟᱛ ᱵᱟᱹᱱᱩᱜᱼᱟ᱾ ᱟᱠᱚ ᱟᱠᱚ ᱞᱮᱠᱟ ᱛᱮᱠᱚ ᱯᱨᱳᱜᱨᱟᱢ ᱠᱟᱱᱟ᱾ ᱢᱮᱱᱫᱚ ᱱᱤᱛᱚᱜ ᱡᱟᱦᱟᱸᱭ ᱵᱟᱫ ᱵᱟᱹᱠᱤ ᱡᱮᱞᱟ ᱚᱫᱷᱭᱚᱠᱥ ᱠᱚ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱞᱤᱰᱟᱨ ᱠᱚᱣᱟᱜ ᱢᱚᱱᱳᱵᱷᱟᱵ ᱧᱮᱞ ᱞᱮᱱᱟ ᱟᱹᱰᱤ ᱠᱮᱴᱮᱡ᱾ ᱟᱨ ᱛᱮᱦᱮᱧᱟᱜ ᱡᱩᱢ ᱨᱮᱠᱚ ᱞᱟᱹᱭ ᱠᱮᱜᱼᱟ, ᱟᱞᱮ ᱞᱮ ᱠᱮᱴᱮᱡᱚᱜᱼᱟ᱾ ᱟᱨ ᱵᱤᱥᱥᱚᱱᱟᱛᱷ ᱴᱩᱰᱩᱭ ᱵᱟᱹᱜᱤᱭᱮᱫ ᱞᱮᱭᱟ, ᱚᱱᱟᱛᱮ ᱠᱳᱭ ᱯᱷᱟᱨᱟᱠ ᱵᱟᱭ ᱯᱟᱲᱟᱜ᱾ ᱚᱱᱟ ᱢᱮᱱᱛᱮ ᱠᱤ ᱩᱱᱤ ᱢᱟ ᱧᱩᱛ ᱦᱚᱨ ᱛᱮᱜᱮ ᱤᱫᱤ ᱨᱮᱭᱟᱜ ᱪᱮᱥᱴᱟᱭ ᱠᱟᱱ ᱛᱟᱦᱮᱸᱫ, ᱟᱨ ᱚᱱᱟᱭ ᱠᱚᱨᱟᱣ ᱠᱮᱫ ᱜᱮᱭᱟ᱾ ᱟᱫᱚ ᱚᱱᱟ ᱛᱮᱫᱚ ᱟᱹᱫᱤᱵᱟᱹᱥᱤ ᱥᱚᱢᱟᱡᱽ ᱫᱚ ᱵᱟᱭ ᱞᱟᱦᱟᱜ, ᱚᱱᱟ ᱛᱮᱫᱚ ᱵᱟᱭ ᱵᱟᱧᱪᱟᱜ᱾ ᱟᱨ ᱜᱚᱢᱠᱮᱭᱟᱜ ᱦᱚᱨ ᱰᱟᱦᱟᱨ ᱵᱟᱭ ᱛᱟᱲᱟᱢᱟ, ᱤᱱᱟᱹᱠᱷᱟᱱ ᱱᱩᱭ ᱫᱚ ᱚᱠᱟ ᱞᱮᱠᱟᱭ ᱟᱞᱮᱭᱟᱜ ᱥᱴᱮᱴ ᱠᱚᱢᱤᱴᱤ ᱫᱚ ᱟᱹᱭᱩᱨ ᱞᱮᱭᱟ? ᱵᱮᱥ ᱮᱱᱟ, ᱪᱟᱞᱟᱣ ᱮᱱᱟ, ᱟᱭᱟᱜ ᱢᱟᱱᱥᱤᱠ ᱛᱮ ᱧᱮᱞ ᱧᱟᱢ ᱮᱱᱟ᱾ ᱱᱤᱛᱚᱜ ᱫᱚ ᱟᱞᱮ ᱫᱚ ᱠᱟᱹᱢᱤ ᱛᱮᱜᱮ ᱦᱩᱭᱩᱜᱼᱟ᱾ ᱟᱞᱮ ᱫᱚ ᱥᱮᱱᱴᱨᱟᱞ ᱠᱚᱢᱤᱴᱤ ᱥᱟᱞᱟᱜ ᱢᱮᱱᱟᱜ ᱞᱮᱭᱟ, ᱜᱚᱢᱠᱮ ᱥᱟᱞᱟᱜ ᱢᱮᱱᱟᱜ ᱞᱮᱭᱟ, ᱜᱚᱢᱠᱮᱭᱟᱜ ᱟᱹᱭᱩᱨ ᱰᱟᱦᱟᱨ ᱨᱮᱜᱮ ᱟᱞᱮ ᱫᱚᱞᱮ ᱛᱟᱲᱟᱢᱟ ᱟᱨ ᱞᱮ ᱠᱟᱹᱢᱤ ᱜᱮᱭᱟ᱾ ᱟᱨ ᱱᱚᱣᱟ ᱟᱸᱡᱚᱢ ᱠᱟᱛᱮ ᱟᱹᱰᱤ ᱵᱮᱥ ᱵᱩᱡᱷᱟᱹᱣ ᱮᱱᱟ ᱠᱤ ᱱᱩᱠᱩ ᱮᱠᱫᱚᱢ ᱯᱷᱟᱭᱥᱟᱞᱟ ᱜᱚᱴᱟ ᱠᱮᱜᱼᱟ ᱠᱚ, ᱠᱟᱹᱢᱤ ᱜᱮᱭᱟ ᱵᱚ᱾ ᱛᱚ ᱚᱱᱟᱨᱮ ᱟᱞᱮ ᱦᱚᱸᱞᱮ ᱢᱮᱱ ᱠᱮᱜᱼᱟ, ᱴᱷᱤᱠ ᱜᱮᱭᱟ, ᱟᱨᱚ ᱥᱮᱱᱴᱨᱟᱞ, ᱥᱴᱮᱴ ᱠᱚᱢᱤᱴᱤ ᱟᱯᱮ ᱵᱚ ᱠᱮᱴᱮᱡ ᱯᱮᱭᱟ, ᱱᱚᱣᱟ ᱨᱮ ᱥᱮᱱᱴᱨᱟᱞ ᱠᱚᱢᱤᱴᱤ ᱯᱩᱨᱟᱹ ᱜᱚᱲᱚ ᱟᱯᱮᱭᱟ, ᱟᱨ ᱵᱟᱫ ᱵᱟᱹᱠᱤ ᱡᱟᱦᱟᱸ ᱜᱮ ᱥᱴᱮᱴ ᱠᱚ ᱢᱮᱱᱟᱜ ᱛᱟᱵᱚ, ᱩᱱᱠᱩ ᱦᱚᱸᱠᱚ ᱜᱚᱲᱚᱜ ᱜᱮᱭᱟ᱾ ᱟᱨ ᱮᱠᱫᱚᱢ ᱠᱮᱴᱮᱡᱚᱜᱼᱟ ᱞᱮ᱾ ᱟᱹᱰᱤ ᱠᱩᱥᱤ ᱢᱚᱱᱮᱛᱮ ᱱᱚᱣᱟ ᱠᱚ ᱨᱚᱲ ᱨᱟᱠᱟᱵ ᱠᱮᱜᱼᱟ᱾ ᱛᱚ ᱱᱤᱛᱚᱜ ᱟᱠᱚ ᱢᱤᱴᱤᱝ ᱥᱤᱴᱤᱝ ᱦᱚᱸᱠᱚ ᱮᱦᱚᱵᱟ᱾ ᱟᱨ ᱡᱟᱦᱟᱸ ᱡᱟᱦᱟᱸ ᱜᱮ ᱟᱵᱚ ᱥᱴᱮᱴ ᱠᱚᱢᱤᱴᱤ ᱠᱚ ᱢᱮᱱᱟᱜ ᱯᱮᱭᱟ ᱛᱟᱵᱚ, ᱟᱫᱚ ᱟᱯᱮ ᱠᱚᱠᱚ ᱯᱷᱳᱱ ᱵᱟᱲᱟ ᱯᱮ ᱠᱷᱟᱱ ᱨᱮᱥᱯᱚᱱᱥ ᱮᱢ ᱯᱮ᱾ ᱟᱨ ᱡᱟᱦᱟᱸᱭ ᱠᱚ ᱥᱚᱢᱚᱭ ᱯᱮ ᱧᱟᱢᱟ, ᱛᱷᱚᱲᱟ ᱯᱮ ᱵᱷᱤᱡᱤᱴ ᱫᱟᱲᱮᱭᱟᱜᱼᱟ᱾ ᱢᱩᱱᱥᱤ ᱢᱩᱨᱢᱩ ᱱᱤᱛᱚᱜ ᱣᱟᱨᱠᱤᱝ ᱯᱨᱮᱥᱤᱰᱮᱱᱴ ᱞᱮᱠᱟᱛᱮ ᱢᱮᱱᱟᱭᱟ, ᱢᱩᱱᱱᱟ ᱢᱩᱨᱢᱩ ᱵᱷᱟᱭᱤᱥ ᱯᱨᱮᱥᱤᱰᱮᱱᱴ ᱞᱮᱠᱟᱛᱮ ᱢᱮᱱᱟᱭᱟ, ᱵᱟᱫ ᱵᱟᱹᱠᱤ ᱟᱵᱚ ᱯᱨᱚᱫᱷᱟᱱ ᱢᱩᱨᱢᱩ ᱢᱟᱦᱟᱥᱚᱪᱤᱵᱽ ᱞᱮᱠᱟᱛᱮ ᱢᱮᱱᱟᱭᱟ ᱥᱴᱮᱴ, ᱟᱨ ᱚᱱᱠᱟᱜᱮ ᱡᱤᱞᱟ ᱚᱫᱷᱭᱚᱠᱥ ᱟᱨᱟᱨᱤᱭᱟ, ᱡᱤᱞᱟ ᱚᱫᱷᱭᱚᱠᱥ ᱢᱟᱫᱷᱮᱯᱩᱨᱟ, ᱡᱤᱞᱟ ᱚᱫᱷᱭᱚᱠᱥ ᱱᱤᱛᱚᱜ ᱫᱚ ᱠᱟᱴᱤᱦᱟᱨ ᱫᱚ ᱱᱤᱛᱚᱜ ᱫᱚ ᱵᱷᱟᱭᱤᱥ ᱯᱨᱮᱥᱤᱰᱮᱱᱴ ᱮᱱᱟᱭ ᱥᱴᱮᱴ᱾ ᱛᱚ ᱚᱱᱠᱟᱛᱮ ᱱᱩᱠᱩ ᱡᱚᱛᱚ ᱡᱤᱢᱢᱮᱵᱟᱨ ᱥᱤᱵᱱᱚᱱᱫᱚᱱ ᱯᱟᱨᱮᱥ ᱫᱚᱧ ᱦᱤᱲᱤᱧ ᱠᱟᱱᱟ᱾ ᱟᱫᱚ ᱱᱩᱠᱩ ᱠᱚ ᱡᱚᱛᱚ ᱡᱤᱢᱢᱮᱵᱟᱨ, ᱟᱨ ᱥᱩᱥᱢᱟ ᱪᱚᱬᱮ ᱛᱟᱵᱚ ᱢᱮᱱᱟᱭᱟ, ᱟᱨᱦᱚᱸ ᱢᱮᱱᱟᱜ ᱠᱤᱱᱟ ᱵᱟᱜᱟᱞᱯᱩᱨ ᱡᱳᱱ᱾ ᱥᱤᱠᱟᱱᱫᱟᱨ ᱢᱩᱨᱢᱩ᱾ ᱟᱫᱚ ᱥᱟᱸᱜᱮ ᱜᱮ ᱢᱮᱱᱟᱜ ᱠᱚᱣᱟ᱾ ᱟᱨ ᱯᱩᱨᱱᱤᱭᱟ ᱨᱮ, ᱠᱟᱴᱤᱦᱟᱨ ᱨᱮ, ᱵᱟᱜᱟᱞᱯᱩᱨ, ᱟᱨᱟᱨᱤᱭᱟ, ᱢᱟᱫᱷᱮᱯᱩᱨᱟ, ᱟᱨᱚ ᱡᱟᱭᱜᱟ ᱨᱮ᱾ ᱛᱚ ᱱᱤᱛᱚᱜ ᱱᱩᱠᱩ ᱠᱚ ᱮᱠᱴᱤᱵᱷ ᱞᱮᱱᱠᱷᱟᱱ ᱜᱮ ᱚᱱᱟ ᱥᱴᱮᱴ ᱦᱚᱸ ᱠᱮᱴᱮᱡᱚᱜᱼᱟ᱾ ᱟᱨ ᱫᱤᱥᱚᱢ ᱯᱟᱨᱜᱟᱱᱟ ᱥᱳᱱᱟᱨᱟᱢ ᱥᱚᱨᱮᱱ ᱦᱚᱸᱭ ᱢᱮᱛᱟᱫ ᱠᱚᱣᱟ ᱠᱤ ᱢᱟ ᱟᱯᱮ ᱢᱤᱴᱤᱝ ᱥᱤᱴᱤᱝ ᱠᱚ ᱚᱨᱜᱟᱱᱟᱭᱤᱡᱽ ᱯᱮ, ᱤᱧᱤᱧ ᱪᱟᱞᱟᱜᱼᱟ, ᱤᱧ ᱯᱩᱨᱟᱹᱧ ᱜᱚᱲᱚ ᱨᱮᱧ ᱛᱟᱦᱮᱱᱟ᱾ ᱚᱱᱠᱟᱜᱮ ᱵᱟᱨᱭᱟ ᱯᱨᱚᱵᱷᱟᱨᱤ ᱱᱤᱭᱩᱠᱛ ᱦᱩᱭ ᱟᱠᱟᱱᱟ ᱟᱵᱚ ᱥᱮᱱᱴᱨᱟᱞ ᱥᱮᱫ ᱠᱷᱚᱡ, ᱢᱟᱞᱫᱟ ᱢᱳᱦᱚᱱ ᱦᱟᱸᱥᱫᱟ ᱟᱨ ᱢᱟᱞᱫᱟ ᱨᱮᱜᱮ ᱛᱟᱦᱮᱱ ᱠᱟᱱᱟ ᱢᱳᱦᱚᱱ ᱢᱩᱨᱢᱩ᱾ ᱯᱨᱚᱵᱷᱟᱨᱤ ᱮᱢ ᱦᱩᱭ ᱠᱟᱱᱟ ᱠᱤ ᱯᱨᱚᱵᱷᱟᱨᱤ ᱞᱮᱠᱟᱛᱮ ᱵᱤᱦᱟᱨ ᱪᱮᱛᱟᱱ ᱨᱮ ᱟᱹᱠᱤᱱ ᱫᱷᱮᱭᱟᱱ ᱠᱤᱱ ᱫᱚᱦᱚᱭᱟ ᱟᱨ ᱥᱩᱡᱷᱟᱣ ᱥᱟᱡᱮᱥᱚᱱ ᱠᱚᱠᱤᱱ ᱮᱢᱟ ᱠᱚᱣᱟ᱾ ᱟᱹᱰᱤ ᱵᱮᱥ᱾ ᱛᱚ ᱵᱟᱫ ᱵᱟᱹᱠᱤ ᱡᱟᱭᱜᱟ ᱨᱮᱦᱚᱸ ᱢᱟ ᱥᱴᱮᱴ ᱠᱚᱢᱤᱴᱤ ᱨᱮᱭᱟᱜ ᱠᱚ ᱪᱮᱫ ᱠᱚ ᱛᱟᱵᱚ ᱠᱟᱹᱢᱤ ᱠᱚ ᱪᱟᱞᱟᱜ ᱠᱟᱱᱟ, ᱟᱨ ᱠᱟᱹᱢᱤ ᱛᱮᱫᱚ ᱦᱩᱭ ᱟᱵᱚᱱ ᱜᱮᱭᱟ᱾ ᱵᱟᱵᱚ ᱠᱟᱹᱢᱤᱭᱟ, ᱤᱱᱟᱹᱠᱷᱟᱱ ᱥᱮᱸᱜᱮᱞ ᱫᱚ ᱡᱟᱦᱟᱸ ᱞᱮᱠᱟ ᱢᱤᱢᱤᱫ ᱦᱚᱲ ᱠᱚᱦᱚᱸ ᱠᱚ ᱢᱮᱱᱮᱜᱼᱟ, ᱱᱮᱛᱟᱨ ᱫᱚ ᱥᱮᱸᱜᱮᱞ ᱚᱵᱷᱤᱭᱟᱱ ᱫᱚ ᱛᱷᱤᱨ ᱮᱱᱟᱭ, ᱵᱟᱭ ᱟᱸᱡᱚᱢᱚᱜ ᱠᱟᱱᱟ, ᱵᱟᱭ ᱧᱮᱞ ᱧᱟᱢᱚᱜ ᱠᱟᱱᱟ᱾ ᱛᱚ ᱦᱩᱭ ᱫᱟᱲᱮᱭᱟᱜᱼᱟ ᱟᱵᱚᱣᱟᱜ ᱥᱮᱸᱜᱮᱞ ᱨᱮ ᱵᱟᱠᱚ ᱥᱟᱢᱤᱞ ᱟᱠᱟᱱᱟ, ᱢᱮᱱᱠᱷᱟᱱ ᱥᱮᱸᱜᱮᱞᱟᱜ ᱥᱟᱯᱳᱨᱴ ᱨᱮ ᱢᱮᱱᱟᱜ ᱠᱚᱣᱟ᱾ ᱠᱤ ᱢᱚᱱᱮ ᱢᱚᱱᱮ ᱛᱮᱫᱚ ᱠᱚ ᱢᱮᱱᱮᱫ ᱜᱮᱭᱟ ᱠᱤ ᱥᱮᱸᱜᱮᱞ ᱚᱵᱷᱤᱭᱟᱱ ᱟᱹᱰᱤ ᱵᱮᱥᱮ ᱠᱟᱹᱢᱤ ᱠᱟᱱᱟ᱾ ᱛᱚ ᱟᱵᱚ ᱵᱚ ᱛᱷᱤᱨᱚᱜ ᱠᱷᱟᱱ ᱫᱚ ᱚᱱᱠᱟ ᱠᱚ ᱵᱩᱡᱷᱟᱹᱣᱟ ᱠᱤ ᱱᱤᱛᱚᱜ ᱫᱚ ᱥᱮᱸᱜᱮᱞ ᱦᱚᱸ ᱛᱷᱤᱨᱮᱱ ᱫᱚ᱾ ᱛᱚ ᱚᱱᱟ ᱟᱞᱚ ᱦᱩᱭᱩᱜ ᱢᱟ᱾ ᱡᱷᱟᱹᱞ ᱠᱷᱚᱡ ᱨᱮᱦᱚᱸ ᱢᱤᱫᱴᱤᱡ ᱵᱟᱹᱛᱤ ᱧᱮᱞᱚᱜ ᱠᱷᱟᱱ ᱫᱚ, ᱢᱤᱫᱴᱤᱡ ᱫᱤᱭᱟᱹ ᱵᱟᱹᱛᱤ ᱞᱮᱠᱟ, ᱤᱱᱟᱹᱠᱷᱟᱱ ᱚᱱᱟ ᱨᱮᱭᱟᱜ ᱮᱞᱟᱝ ᱟᱠᱚ ᱠᱚ ᱧᱟᱢᱟ᱾ ᱟᱵᱚᱣᱟᱜ ᱜᱟᱛᱤᱵᱤᱫᱷᱤ ᱛᱟᱦᱮᱱ ᱢᱟ, ᱪᱷᱳᱴᱟ ᱦᱩᱭᱩᱜ, ᱵᱟᱲᱟ ᱦᱩᱭᱩᱜ, ᱡᱟᱦᱟᱸ ᱞᱮᱠᱟᱱ ᱜᱟᱛᱤᱵᱤᱫᱷᱤ ᱜᱮ ᱟᱵᱚᱣᱟᱜ ᱥᱮᱸᱜᱮᱞ ᱦᱩᱭᱩᱜ ᱠᱟᱱᱟ, ᱱᱚᱣᱟ ᱫᱚ ᱟᱵᱚᱣᱟᱜ ᱡᱩᱢ ᱨᱮ, ᱜᱟᱞᱢᱟᱨᱟᱣ ᱨᱮ ᱧᱮᱞ ᱧᱟᱢᱚᱜ ᱢᱟ᱾ ᱱᱚᱣᱟ ᱫᱚ ᱨᱮᱠᱚᱨᱰᱤᱝ ᱠᱟᱛᱮ ᱟᱲᱟᱜ ᱠᱟᱱᱟ, ᱫᱤᱱ ᱟᱲᱟᱜ ᱠᱟᱱᱟ᱾ ᱛᱚ ᱡᱟᱦᱟᱸᱭ ᱡᱩᱢ ᱨᱮ ᱵᱟᱠᱚ ᱥᱟᱢᱤᱞ ᱫᱟᱲᱮᱭᱟᱜ ᱠᱟᱱᱟ, ᱩᱱᱠᱩ ᱠᱚ ᱧᱮᱞ ᱧᱟᱢ ᱫᱟᱲᱮᱭᱟᱜ ᱠᱟᱱᱟ᱾ ᱠᱷᱟᱥᱠᱟᱨ ᱠᱟᱲᱩᱨᱟᱢ ᱢᱩᱨᱢᱩ, ᱯᱚᱱᱚᱛ ᱯᱟᱨᱜᱟᱱᱟ, ᱩᱲᱤᱥᱥᱟ, ᱩᱱᱤᱭᱟᱜ ᱯᱨᱳᱜᱨᱟᱢ ᱤᱧ ᱯᱷᱮᱥᱵᱩᱠ ᱠᱚᱨᱮᱧ ᱧᱮᱞ ᱵᱟᱲᱟᱭᱮᱫ ᱜᱮᱭᱟ᱾ ᱩᱱᱠᱩ ᱵᱮᱨᱮᱞ ᱫᱟᱜ ᱛᱮ ᱪᱷᱟᱹᱴᱭᱟᱹᱨ ᱠᱟᱹᱢᱤ, ᱵᱷᱟᱸᱰᱟᱱ ᱠᱟᱹᱢᱤ, ᱵᱟᱯᱞᱟ ᱠᱟᱹᱢᱤ, ᱩᱲᱤᱥᱥᱟ ᱨᱮ ᱟᱹᱰᱤ ᱜᱮ ᱩᱱᱠᱤᱱ ᱟᱹᱠᱤᱱᱟᱜ ᱱᱮᱛᱨᱩᱛ ᱨᱮᱠᱤᱱ ᱛᱚᱨᱟᱣᱮᱫᱼᱟ᱾ ᱛᱚ ᱚᱱᱟ ᱠᱚᱦᱚᱸ ᱱᱚᱣᱟ ᱟᱫᱚ ᱥᱮᱸᱜᱮᱞ ᱨᱮ ᱨᱤᱯᱳᱨᱴᱤᱝ ᱫᱚᱨᱠᱟᱨ᱾ ᱟᱨ ᱱᱚᱣᱟ ᱫᱚ ᱪᱷᱳᱴᱟ ᱢᱳᱴᱟ ᱫᱚ ᱜᱷᱚᱴᱚᱱᱟ ᱫᱚ ᱵᱟᱝ ᱠᱟᱱᱟ, ᱟᱹᱰᱤ ᱢᱟᱨᱟᱝ ᱱᱚᱣᱟ ᱯᱚᱨᱤᱵᱚᱨᱛᱚᱱ ᱨᱮᱭᱟᱜ ᱟᱹᱰᱤ ᱢᱟᱨᱟᱝ ᱢᱤᱥᱟᱞ ᱠᱚ ᱯᱮᱥᱚᱜ ᱠᱟᱱᱟ᱾ ᱛᱚ ᱚᱱᱟ ᱠᱚᱫᱚ ᱟᱵᱚ ᱞᱟᱹᱭ ᱞᱟᱹᱯᱟᱹᱭ ᱫᱚᱨᱠᱟᱨ᱾ ᱟᱨ ᱯᱷᱮᱥᱵᱩᱠ, ᱦᱳᱣᱟᱴᱥᱮᱯ ᱨᱮᱢᱟ ᱟᱲᱟᱜᱚᱜ ᱠᱟᱱ ᱜᱮᱭᱟ, ᱢᱮᱱᱠᱷᱟᱱ ᱡᱩᱢ ᱨᱮ, ᱡᱩᱢ ᱛᱟᱞᱟ ᱛᱮᱦᱚᱸ ᱱᱚᱣᱟ ᱠᱚ ᱨᱤᱯᱳᱨᱴᱤᱝ ᱟᱠᱟᱨ ᱛᱮ ᱦᱤᱡᱩᱜ ᱫᱚᱨᱠᱟᱨ᱾ ᱟᱨ ᱚᱱᱟ ᱮᱠᱫᱚᱢ ᱵᱟᱨᱟᱢᱵᱟᱨ ᱪᱮᱥᱴᱟᱜ ᱢᱟ, ᱟᱡ ᱰᱟᱭᱨᱮᱠᱴ ᱦᱳᱭᱛᱳ ᱟᱡ ᱡᱩᱢ ᱦᱤᱞᱳᱜ ᱭᱟ ᱟᱠᱚ ᱚᱱᱛᱮ ᱴᱟᱣᱟᱨ ᱵᱟᱭ ᱧᱟᱢᱮᱫ ᱛᱮ ᱵᱟᱠᱚ ᱨᱤᱯᱳᱨᱴᱤᱝ ᱫᱟᱲᱮᱭᱟᱜ ᱠᱟᱱᱟ, ᱢᱮᱱᱠᱷᱟᱱ ᱩᱲᱤᱥᱥᱟ ᱣᱟᱞᱟ ᱫᱚᱠᱚ ᱵᱟᱰᱟᱭ ᱜᱮᱭᱟ ᱚᱠᱟ ᱡᱳᱱ ᱨᱮᱭᱟᱜ ᱠᱟᱱᱟ, ᱡᱟᱦᱟᱱ ᱡᱳᱱ ᱨᱮᱭᱟᱜ ᱠᱟᱱ ᱜᱮᱭᱟ᱾ ᱡᱟᱦᱟᱸᱭ ᱵᱟᱰᱟᱭ ᱠᱷᱟᱱ ᱜᱮ ᱩᱱᱤ ᱨᱮᱦᱚᱸ ᱨᱤᱯᱳᱨᱴᱤᱝ ᱛᱟᱨᱟ ᱠᱟᱜ ᱢᱟ ᱠᱤ ᱟᱞᱮ ᱩᱲᱤᱥᱥᱟ ᱨᱮ ᱱᱚᱝᱠᱟ ᱱᱚᱝᱠᱟ ᱱᱩᱭᱟᱜ ᱱᱮᱛᱨᱤᱛᱵ ᱨᱮ ᱦᱩᱭᱮᱱᱟ᱾ ᱛᱚ ᱟᱵᱚ ᱥᱮᱸᱜᱮᱞ ᱯᱚᱫᱟᱫᱷᱤᱠᱟᱨᱤ ᱠᱚᱫᱚ ᱱᱚᱣᱟ ᱦᱚᱸ ᱢᱤᱫᱴᱤᱡ ᱴᱟᱥᱠ ᱠᱟᱱᱟ᱾ ᱛᱚ ᱢᱟ ᱚᱱᱠᱟ ᱜᱮ ᱡᱚᱛᱚ ᱦᱚᱲ ᱵᱚ ᱨᱚᱲ ᱢᱟ, ᱟᱞᱚ ᱵᱚ ᱛᱷᱤᱨᱚᱜ ᱢᱟ᱾ ᱟᱨ ᱱᱚᱣᱟ ᱨᱮᱭᱟᱜ ᱠᱚ ᱪᱮᱫ ᱞᱮᱠᱟ ᱯᱨᱚᱵᱷᱟᱵᱽ ᱠᱚ ᱯᱟᱲᱟᱜ ᱠᱟᱱᱟ, ᱚᱱᱟ ᱠᱚ ᱛᱟᱵᱚ ᱨᱤᱯᱳᱨᱴᱤᱝ ᱛᱟᱨᱟ ᱠᱟᱜ ᱯᱮ᱾ ᱠᱟᱴᱟᱠᱷᱟᱭ ᱠᱳᱨᱴ ᱨᱮᱭᱟᱜ, ᱡᱟᱢᱥᱮᱫᱽᱯᱩᱨ, ᱯᱩᱨᱵᱤ ᱥᱤᱝᱵᱷᱩᱢ ᱰᱤᱥᱴᱨᱤᱠᱴ ᱨᱮᱭᱟᱜ ᱠᱳᱨᱴ ᱨᱮᱭᱟᱜ, ᱰᱤᱥᱴᱨᱤᱠᱴ ᱠᱳᱨᱴ ᱨᱮᱭᱟᱜ ᱮᱢᱟᱱ ᱛᱮᱭᱟᱜ ᱠᱚ᱾ ᱱᱤᱛᱚᱜ ᱢᱟ ᱢᱤᱫ ᱫᱤᱱ ᱵᱟᱨ ᱫᱤᱱ ᱪᱟᱨᱪᱟ ᱛᱮᱜᱮ ᱪᱟᱵᱟᱜᱼᱟ, ᱮᱭᱥᱮ ᱛᱚ ᱵᱟᱹᱱᱩᱜᱼᱟ ᱛᱚ᱾ ᱚᱱᱟ ᱫᱚ ᱪᱟᱨᱪᱟ ᱫᱚ ᱦᱩᱭ ᱟᱠᱟ ᱛᱟᱦᱮᱱ ᱜᱮᱭᱟ᱾ ᱟᱫᱚ ᱪᱮᱫ ᱪᱟᱨᱪᱟ ᱠᱚᱯᱮ ᱟᱸᱡᱚᱢ ᱵᱟᱲᱟᱭᱮᱫᱼᱟ, ᱚᱱᱟ ᱠᱚ ᱛᱷᱚᱲᱟ ᱯᱮ ᱪᱟᱨᱪᱟ ᱛᱟᱨᱟᱭ ᱠᱷᱟᱱ ᱟᱹᱰᱤ ᱵᱮᱥᱚᱜᱚᱜᱼᱟ᱾ ᱢᱟ ᱥᱟᱱᱟᱢ ᱠᱚ ᱡᱚᱦᱟᱨ᱾ ᱟᱹᱨᱩᱵ ᱠᱟᱛᱮ ᱤᱫᱤ᱾ ᱢᱟ ᱱᱚᱣᱟ ᱥᱤᱸᱜᱟᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱞᱟᱜ ᱡᱚᱛᱚ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱚᱣᱟᱨ, ᱵᱳᱠᱟᱨᱳ, ᱡᱷᱟᱲᱠᱷᱚᱸᱰ, ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱫᱚ ᱜᱚᱢᱠᱮ ᱠᱚ ᱟᱸᱡᱚᱢᱚᱜ ᱠᱟᱱᱟ ᱛᱚ ᱨᱚᱲ ᱫᱤᱧ? ᱦᱚᱸ ᱜᱚᱢᱠᱮ, ᱟᱸᱡᱚᱢᱚᱜ ᱠᱟᱱ ᱜᱮᱭᱟ᱾ ᱛᱷᱚᱲᱟ ᱟᱨ ᱠᱟᱹᱴᱤᱡ ᱵᱤᱱ ᱥᱟᱣᱩᱱᱰ ᱧᱚᱜ ᱠᱷᱟᱱ ᱱᱟᱯᱟᱭᱚᱜᱼᱟ ᱦᱩᱱᱟᱹᱝ᱾ ᱟᱫᱚ ᱱᱚᱜᱼᱚᱭ ᱟᱵᱚ ᱡᱟᱦᱟᱸ ᱵᱚᱱ ᱠᱟᱹᱢᱤ ᱠᱟᱱᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱮᱛᱨᱤᱛ ᱨᱮ ᱟᱹᱫᱤᱵᱟᱹᱥᱤ ᱥᱮᱸᱜᱮᱞ ᱚᱵᱷᱤᱭᱟᱱ, ᱟᱫᱚ ᱱᱤᱛᱚᱜ ᱫᱚ ᱱᱚᱜᱼᱚᱭ ᱟᱵᱚ ᱵᱚᱱ ᱧᱮᱞᱟ ᱡᱮ ᱥᱟᱞᱠᱷᱟᱱ ᱢᱩᱨᱢᱩ ᱫᱚ ᱥᱤᱨᱤᱯ ᱱᱤᱛᱚᱜ ᱫᱚ ᱧᱩᱛᱩᱢ ᱥᱩᱢᱩᱝ ᱫᱚ ᱵᱟᱝ ᱠᱟᱱᱟ, ᱵᱚᱞᱠᱤ ᱢᱤᱫᱴᱮᱱ ᱵᱤᱪᱟᱨ ᱫᱷᱟᱨᱟ ᱠᱟᱱᱟ᱾ ᱥᱟᱞᱠᱷᱟᱱ ᱢᱩᱨᱢᱩᱣᱟᱜ ᱧᱩᱛᱩᱢ ᱦᱮᱡ ᱮᱱᱟ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱧᱩᱛᱩᱢ ᱦᱮᱡ ᱮᱱᱟ, ᱚᱱᱟᱛᱮ ᱢᱤᱫᱴᱮᱱ ᱵᱤᱪᱟᱨ ᱫᱷᱟᱨᱟ ᱥᱚᱢᱟᱡᱽ ᱛᱟᱞᱟᱨᱮ ᱥᱟᱢᱟᱝ ᱠᱟᱱᱟ ᱡᱮ ᱥᱟᱞᱠᱷᱟᱱ ᱢᱩᱨᱢᱩ ᱡᱟᱦᱟᱸ ᱠᱩᱠᱢᱩᱭ ᱧᱮᱞ ᱟᱠᱟᱫᱼᱟ, ᱟᱹᱫᱤᱵᱟᱹᱥᱤ ᱥᱚᱢᱟᱡᱽ ᱠᱚ ᱢᱟᱱᱮ ᱠᱮᱴᱮᱡ ᱠᱟᱛᱮ ᱟᱨ ᱡᱤᱛᱠᱟᱹᱨ ᱨᱮᱭᱟᱜ ᱚᱱᱟ ᱠᱩᱠᱢᱩ ᱥᱟᱢᱟᱝ ᱜᱚᱫᱚᱜ ᱠᱟᱱᱟ᱾ ᱥᱟᱞᱠᱷᱟᱱ ᱢᱩᱨᱢᱩᱣᱟᱜ ᱧᱩᱛᱩᱢᱮᱢ ᱧᱩᱢ ᱞᱮᱠᱷᱟᱡ ᱜᱮ ᱱᱚᱣᱟ ᱠᱩᱠᱢᱩ ᱧᱮᱞ ᱧᱟᱢ ᱜᱚᱫᱚᱜᱼᱟ᱾ ᱟᱫᱚ ᱱᱚᱣᱟ ᱥᱚᱝᱜᱚᱴᱷᱚᱱ ᱨᱮ ᱱᱚᱜᱼᱚᱭ ᱟᱹᱰᱤ ᱜᱟᱱ ᱵᱚ ᱠᱟᱹᱢᱤ ᱠᱟᱱ ᱜᱮᱭᱟ, ᱟᱨ ᱠᱩᱪ ᱠᱚᱫᱚ ᱱᱚᱜᱼᱚᱭ ᱡᱮᱥᱮ ᱵᱤᱦᱟᱨ ᱨᱮ ᱵᱤᱥᱱᱟᱛᱷ ᱴᱩᱰᱩ ᱛᱮᱠᱚ ᱠᱚ ᱵᱷᱮᱜᱟᱨ ᱮᱱᱟ ᱥᱚᱝᱜᱚᱴᱷᱚᱱ ᱠᱷᱚᱱ᱾ ᱟᱫᱚ ᱚᱱᱠᱟ ᱟᱹᱰᱤ ᱜᱟᱱ ᱱᱮᱛᱟ ᱠᱚ ᱦᱩᱭ ᱫᱟᱲᱮᱭᱟᱜ ᱜᱮᱭᱟ, ᱡᱟᱦᱟᱸ ᱫᱚ ᱦᱩᱭ ᱫᱟᱲᱮᱭᱟᱜᱼᱟ ᱩᱱᱠᱩ ᱫᱚ ᱟᱠᱚᱣᱟᱜ ᱱᱤᱡᱤ ᱥᱣᱟᱨᱛᱷ ᱯᱩᱨᱟᱹᱣ ᱞᱟᱹᱜᱤᱫ ᱦᱚᱸ ᱱᱚᱣᱟ ᱥᱚᱝᱜᱚᱴᱷᱚᱱ ᱨᱮ ᱠᱚ ᱡᱚᱯᱲᱟᱣ ᱵᱟᱲᱟᱜᱼᱟ᱾ ᱟᱫᱚ ᱡᱟᱦᱟᱸ ᱟᱠᱚᱣᱟᱜ ᱱᱤᱡᱤ ᱥᱣᱟᱨᱛᱷ ᱵᱟᱝ ᱯᱩᱨᱟᱹᱜ ᱞᱮᱠᱟ ᱠᱚ ᱧᱮᱞᱟ, ᱡᱟᱦᱟᱸ ᱠᱚᱣᱟᱜ ᱞᱳᱵᱷ ᱞᱟᱞᱚᱪ ᱠᱚ ᱛᱟᱦᱮᱱ ᱠᱟᱱ ᱛᱟᱠᱚᱣᱟ, ᱟᱫᱚ ᱚᱱᱠᱟᱱ ᱠᱚᱫᱚ ᱰᱷᱮᱨ ᱜᱷᱟᱹᱲᱤᱡ ᱫᱚ ᱵᱟᱝ ᱠᱚ ᱴᱤᱠᱟᱹᱣ ᱫᱟᱲᱮᱜ ᱜᱮᱭᱟ᱾ ᱦᱤᱡᱩᱜ ᱜᱮᱭᱟ ᱠᱚ ᱟᱨ ᱠᱚ ᱥᱮᱱᱚᱜ ᱜᱮᱭᱟ ᱠᱚ, ᱚᱱᱠᱟ ᱫᱚ ᱟᱹᱰᱤ ᱜᱟᱱ ᱦᱩᱭᱩᱜ ᱠᱟᱱ ᱜᱮᱭᱟ᱾ ᱡᱷᱟᱲᱠᱷᱚᱸᱰ ᱨᱮᱦᱚᱸ ᱚᱱᱠᱟ ᱦᱩᱭ ᱟᱠᱟᱱ ᱜᱮᱭᱟ᱾ ᱱᱚᱜᱼᱚᱭ ᱫᱚ ᱥᱟᱱᱛᱟᱞ ᱯᱟᱨᱜᱟᱱᱟ ᱨᱮ ᱟᱢᱟᱨ ᱢᱟᱨᱰᱤ ᱛᱮᱠᱚ ᱦᱚᱸ ᱡᱟᱦᱟᱸ ᱡᱳᱱᱟᱞ ᱦᱮᱰ ᱛᱟᱦᱮᱸ ᱠᱟᱱᱟᱭ, ᱩᱱᱠᱩ ᱦᱚᱸ ᱠᱚ ᱵᱷᱮᱜᱟᱨ ᱮᱱᱟ᱾ ᱵᱳᱠᱟᱨᱳ ᱠᱷᱚᱡ ᱦᱚᱸ ᱢᱤᱫ ᱵᱟᱨ ᱠᱚ ᱵᱷᱮᱜᱟᱨ ᱮᱱᱟ, ᱟᱱᱟᱱᱫ ᱴᱩᱰᱩ ᱛᱮᱠᱚ᱾ ᱚᱱᱟ ᱠᱷᱚᱡ ᱢᱟᱲᱟᱝ ᱡᱟᱦᱟᱸ ᱢᱤᱥᱚᱱ ᱠᱚᱠᱚ ᱛᱟᱦᱮᱸ ᱞᱮᱱᱟ, CNT SPT ᱟᱱᱫᱳᱞᱚᱱ ᱨᱮ ᱟᱹᱰᱤ ᱥᱚᱠᱛᱚ ᱠᱚ ᱜᱚᱲᱚ ᱞᱮᱱᱟ, ᱩᱱᱠᱩ ᱠᱚᱦᱚᱸ ᱵᱟᱫ ᱨᱮᱫᱚ ᱰᱚᱠᱴᱚᱨ ᱠᱤᱨᱩ ᱵᱷᱤᱢ ᱛᱤᱨᱠᱤᱭᱟᱜ ᱱᱮᱛᱨᱤᱛᱵ ᱨᱮ ᱴᱤᱢ ᱠᱚ ᱵᱷᱮᱜᱟᱨ ᱠᱮᱜᱼᱟ᱾ ᱟᱨ ᱜᱚᱢᱠᱮ ᱦᱟᱭᱡᱮᱠᱮ ᱞᱮᱠᱟᱜᱮ ᱢᱟᱱᱮ ᱥᱮᱸᱜᱮᱞ ᱯᱟᱨᱴᱤ ᱠᱚ ᱢᱤᱫᱴᱮᱡ ᱠᱚ ᱜᱚᱴᱷᱚᱱ ᱠᱮᱜᱼᱟ᱾ ᱟᱨ ᱚᱱᱟ ᱯᱟᱨᱴᱤ ᱧᱩᱛᱩᱢ ᱠᱟᱛᱮ ᱪᱩᱱᱟᱣ ᱠᱚᱦᱚᱸ ᱠᱚ ᱞᱟᱹᱲᱦᱟᱹᱭᱮᱱᱟ, ᱥᱮᱸᱜᱮᱞ ᱯᱟᱨᱴᱤ᱾ ᱟᱫᱚ ᱚᱱᱟ ᱠᱚᱫᱚ ᱦᱩᱭᱩᱜ ᱜᱮ ᱛᱟᱦᱮᱱᱟ, ᱞᱮᱠᱤᱱ ᱡᱟᱦᱟᱸ ᱜᱚᱢᱠᱮ ᱠᱩᱠᱢᱩᱭ ᱧᱮᱞ ᱟᱠᱟᱫᱟ ᱟᱨ ᱚᱱᱟ ᱠᱩᱠᱢᱩ ᱯᱩᱨᱟᱹᱣ ᱞᱟᱹᱜᱤᱫ ᱟᱵᱚ ᱡᱟᱦᱟᱸ ᱠᱟᱨᱡᱚ ᱡᱳᱡᱚᱱᱟᱭ ᱥᱟᱢᱟᱝ ᱟᱠᱟᱫ ᱵᱚᱱᱟ, ᱡᱮ ᱪᱮᱫ ᱞᱮᱠᱟᱛᱮ ᱚᱱᱟ ᱠᱩᱠᱢᱩ ᱯᱩᱨᱟᱹᱜᱼᱟ, ᱚᱱᱟ ᱞᱟᱹᱜᱤᱫ ᱟᱵᱚ ᱫᱤᱱᱟᱹᱢ ᱜᱮ ᱱᱟᱣᱟ ᱱᱟᱣᱟ ᱢᱟᱱᱮ ᱦᱚᱨ ᱫᱤᱥᱟᱹᱭ ᱩᱫᱩᱜ ᱟᱵᱚᱱ ᱠᱟᱱᱟ᱾ ᱢᱟᱱᱮ ᱥᱚᱢᱟᱡᱽ ᱨᱮᱭᱟᱜ ᱵᱤᱢᱟᱨᱤ ᱡᱮᱞᱮᱠᱟ ᱵᱚᱫᱚᱞ ᱤᱫᱤᱜ ᱠᱟᱱᱟ, ᱚᱱᱠᱟ ᱞᱮᱠᱟᱜᱮ ᱩᱱᱤ ᱨᱟᱱᱮ ᱛᱮᱭᱟᱨ ᱤᱫᱤᱭᱮᱫᱟ᱾ ᱟᱫᱚ ᱚᱱᱟᱛᱮ ᱡᱟᱦᱟᱸ ᱟᱭᱟᱜ ᱚᱱᱛᱚᱨ ᱵᱷᱤᱛᱨᱤ ᱠᱷᱚᱱ ᱠᱩᱠᱢᱩᱭ ᱥᱟᱢᱟᱝ ᱟᱠᱟᱫᱟ ᱡᱮ ᱱᱚᱣᱟ ᱠᱩᱠᱢᱩᱧ ᱯᱩᱨᱟᱹᱣ ᱜᱮᱭᱟ, ᱟᱹᱫᱤᱵᱟᱹᱥᱤ ᱥᱚᱢᱟᱡᱽ ᱤᱧ ᱞᱟᱦᱟᱭ ᱜᱮᱭᱟ, ᱟᱫᱚ ᱩᱱᱤᱜᱮ ᱚᱱᱟ ᱠᱚ ᱵᱤᱪᱟᱹᱨ ᱫᱚᱭ ᱫᱟᱲᱮᱭᱟᱜᱼᱟ ᱟᱨ ᱚᱱᱠᱟ ᱨᱟᱱ ᱫᱚᱭ ᱛᱮᱭᱟᱨ ᱫᱟᱲᱮᱭᱟᱜᱼᱟ᱾ ᱟᱫᱚ ᱚᱱᱟᱛᱮ ᱱᱚᱝᱠᱟ ᱫᱚ ᱵᱟᱝ ᱦᱩᱭ ᱫᱟᱲᱮᱭᱟᱜᱼᱟ ᱡᱮ ᱠᱤ ᱜᱚᱢᱠᱮ ᱛᱩᱞᱩᱡ ᱛᱟᱦᱮᱸ ᱠᱟᱛᱮ ᱟᱹᱰᱤ ᱜᱟᱱ ᱯᱩᱛᱷᱤ ᱤᱧ ᱢᱟᱧ ᱪᱮᱫ ᱠᱮᱫ, ᱟᱫᱚ ᱱᱤᱛᱚᱜ ᱫᱚ ᱟᱞᱟᱜᱽ ᱛᱮ ᱤᱧ ᱦᱚᱸ ᱥᱚᱝᱜᱚᱴᱷᱚᱱ ᱤᱧ ᱪᱟᱞᱟᱣ ᱫᱟᱲᱮᱭᱟᱜ ᱜᱮᱭᱟ, ᱤᱧ ᱦᱚᱸ ᱱᱚᱝᱠᱟ ᱦᱟᱱᱠᱟ ᱦᱚᱲᱤᱧ ᱞᱟᱹᱭ ᱫᱟᱲᱮᱭᱟᱠᱚᱣᱟ᱾ ᱱᱚᱣᱟ ᱫᱚ ᱜᱟᱞᱟᱛ ᱵᱟᱛ ᱠᱟᱱᱟ, ᱚᱱᱠᱟ ᱫᱚ ᱵᱟᱝᱜᱮ ᱦᱩᱭ ᱫᱟᱲᱮᱭᱟᱜᱼᱟ᱾ ᱜᱩᱨᱩ ᱫᱚ ᱜᱩᱨᱩ ᱜᱮᱠᱚ ᱦᱩᱭᱩᱜ ᱠᱟᱱᱟ᱾ ᱟᱨ ᱡᱟᱦᱟᱸᱭ ᱠᱮᱴᱮᱡ ᱢᱚᱱᱮᱛᱮ ᱟᱭᱟᱜ ᱢᱟᱱᱮ ᱚᱱᱛᱚᱨ ᱡᱤᱣᱤ ᱠᱷᱚᱱ ᱡᱟᱦᱟᱸ ᱠᱚ ᱧᱮᱞ ᱟᱠᱟᱫ ᱵᱚᱸᱜᱟ ᱵᱩᱨᱩ ᱠᱚ ᱡᱟᱦᱟᱸ ᱠᱚ ᱨᱟᱥᱛᱟ ᱠᱚ ᱩᱫᱩᱜ ᱠᱟᱣᱫᱮᱭᱟ, ᱦᱚᱨ ᱰᱟᱦᱟᱨ ᱠᱚ ᱩᱫᱩᱜ ᱠᱟᱣᱫᱮᱭᱟ, ᱟᱫᱚ ᱩᱱᱤ ᱥᱟᱞᱟᱜ ᱛᱟᱦᱮᱸ ᱠᱟᱛᱮ ᱜᱮ ᱚᱱᱟ ᱠᱩᱠᱢᱩ ᱫᱚ ᱟᱢ ᱫᱚᱢ ᱯᱩᱨᱟᱹᱣ ᱫᱟᱲᱮᱭᱟᱜᱼᱟ, ᱵᱟᱠᱷᱟᱡ ᱠᱩᱠᱢᱩ ᱫᱚ ᱚᱱᱠᱟ ᱫᱚ ᱵᱟᱝ ᱯᱩᱨᱟᱹᱜ ᱜᱮᱭᱟ᱾ ᱟᱨ ᱡᱟᱦᱟᱸ ᱛᱤᱦᱤᱧ ᱮᱱᱟᱝ 5 ᱵᱟᱡᱮ ᱠᱷᱚᱱ ᱡᱩᱢ ᱢᱤᱴᱤᱝ ᱵᱤᱦᱟᱨ ᱵᱟᱵᱚᱫ ᱛᱮ ᱦᱩᱭᱮᱱᱟ, ᱱᱚᱣᱟ ᱨᱮ ᱵᱤᱦᱟᱨ ᱨᱮᱱ ᱠᱟᱨᱡᱽᱠᱟᱨᱛᱟ ᱠᱚ ᱡᱟᱦᱟᱸ ᱠᱟᱛᱷᱟ ᱠᱚ ᱫᱚᱦᱚ ᱠᱮᱜᱼᱟ, ᱟᱨ ᱱᱩᱠᱩ ᱢᱩᱱᱥᱤ ᱢᱩᱨᱢᱩᱣᱟᱜ ᱱᱮᱛᱨᱤᱛ ᱨᱮ ᱠᱟᱹᱢᱤ ᱞᱟᱹᱜᱤᱫ ᱠᱚ ᱨᱮᱵᱮᱱ ᱠᱟᱱᱟ ᱠᱚ ᱡᱮ ᱟᱞᱮ ᱞᱮ ᱞᱟᱦᱟᱭᱟ ᱱᱩᱭ ᱟᱨ ᱞᱮ ᱠᱟᱹᱢᱤᱭᱟ᱾ ᱟᱫᱚ ᱚᱱᱟᱛᱮ ᱵᱩᱡᱷᱟᱹᱜ ᱠᱟᱱᱟ ᱩᱱᱠᱩᱣᱟᱜ ᱢᱚᱱᱳᱵᱚᱞ ᱦᱚᱸ ᱠᱮᱴᱮᱡ ᱜᱮᱛᱟ ᱠᱚᱣᱟ, ᱟᱨ ᱵᱤᱦᱟᱨ ᱨᱮᱦᱚᱸ ᱠᱳᱭ ᱯᱷᱟᱨᱟᱠ ᱵᱟᱝ ᱯᱟᱲᱟᱣ ᱟᱵᱚᱱᱟ᱾ ᱪᱮᱫᱟᱜ ᱥᱮ ᱡᱟᱦᱟᱸ ᱜᱮ ᱱᱚᱣᱟ ᱥᱚᱝᱜᱚᱴᱷᱚᱱ ᱠᱷᱚᱱ ᱠᱚ ᱵᱷᱮᱜᱟᱨᱚᱜ ᱠᱟᱱᱟ, ᱩᱱᱠᱩᱣᱟᱜ ᱚᱥᱛᱤᱛᱛᱚ ᱫᱚ ᱪᱟᱵᱟᱜ ᱠᱟᱱ ᱜᱮᱭᱟ᱾ ᱟᱨ ᱱᱤᱛᱚᱜ ᱫᱚ ᱟᱹᱫᱤᱵᱟᱹᱥᱤ ᱥᱚᱢᱟᱡᱽ ᱦᱚᱸ ᱱᱚᱜᱼᱚᱭ ᱯᱩᱨᱟᱹᱯᱩᱨᱤ ᱮᱠᱥᱮᱯᱴ ᱤᱫᱤᱭᱮᱫᱟᱭ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱫᱤᱵᱟᱹᱥᱤ ᱥᱚᱢᱟᱡᱽ ᱞᱟᱹᱜᱤᱫ ᱡᱟᱦᱟᱸ ᱵᱟᱪᱷᱟᱣ ᱠᱟᱛᱮ ᱚᱰᱚᱠ ᱠᱮᱫᱟᱭ ᱟᱨ ᱱᱚᱣᱟ ᱞᱟᱦᱟᱭ ᱞᱟᱹᱜᱤᱫ ᱡᱟᱦᱟᱸ ᱠᱩᱠᱢᱩᱭ ᱥᱟᱢᱟᱝ ᱤᱫᱤᱭᱮᱫᱟ, ᱱᱚᱣᱟ ᱜᱮ ᱥᱟᱹᱨᱤᱭᱟ, ᱟᱨ ᱵᱟᱹᱠᱤ ᱠᱚᱫᱚ ᱵᱟᱝ ᱥᱟᱹᱨᱤᱭᱟ᱾ ᱱᱚᱜᱼᱚᱭ ᱱᱤᱛᱚᱜ ᱦᱟᱞ ᱯᱷᱤᱞᱦᱟᱞ ᱨᱮᱜᱮ ᱠᱟᱴᱟᱠ ᱦᱟᱭ ᱠᱳᱨᱴ ᱨᱮᱭᱟᱜ ᱱᱚᱜᱼᱚᱭ ᱯᱷᱟᱭᱥᱟᱞᱟ ᱵᱚᱱ ᱧᱮᱞ ᱠᱮᱜᱼᱟ, ᱡᱟᱦᱟᱸ ᱫᱚ ᱱᱚᱣᱟ ᱛᱩᱨᱯᱩᱴᱤᱭᱟ ᱟᱹᱛᱩ ᱨᱮᱱᱟᱜ ᱢᱟᱢᱞᱟ ᱞᱟᱹᱭ ᱠᱟᱛᱮ ᱯᱩᱞᱤᱥ ᱯᱨᱚᱥᱟᱥᱚᱱ ᱜᱮ ᱡᱚᱵᱟᱵ ᱥᱟᱣᱟᱞ ᱠᱮᱫ ᱠᱚᱣᱟᱭ ᱡᱮ ᱟᱯᱮ ᱪᱮᱫᱟᱜ ᱱᱩᱱᱟᱹᱜ ᱥᱟᱞ ᱦᱟᱹᱵᱤᱡ ᱱᱩᱭ ᱱᱮᱭᱟᱭ ᱵᱟᱯᱮ ᱮᱢ ᱫᱟᱲᱮᱭᱟᱫᱮᱭᱟ, ᱥᱩᱨᱚᱠᱪᱷᱟ ᱵᱟᱯᱮ ᱮᱢ ᱫᱟᱲᱮᱭᱟᱫᱮᱭᱟ᱾ ᱚᱱᱠᱟᱜᱮ ᱱᱚᱜᱼᱚᱭ ᱢᱟᱹᱡᱷᱤ ᱢᱚᱦᱚᱞ ᱠᱚ ᱡᱟᱦᱟᱸ ᱜᱚᱢᱠᱮ ᱠᱚ ᱵᱟᱲ ᱞᱮᱫᱮᱭᱟ, ᱚᱱᱟ ᱨᱮᱭᱟᱜ ᱠᱮᱥ ᱡᱟᱢᱥᱮᱫᱽᱯᱩᱨ ᱡᱤᱞᱟ ᱠᱳᱨᱴ ᱨᱮ ᱡᱟᱦᱟᱸ ᱯᱷᱟᱭᱥᱟᱞᱟ ᱦᱩᱭ ᱮᱱᱟ, ᱡᱟᱦᱟᱸ ᱫᱚ ᱜᱚᱢᱠᱮ 10 ᱠᱟᱨᱳᱲ ᱮ ᱫᱟᱹᱵᱤ ᱞᱮᱫᱟ, ᱚᱱᱟ ᱨᱮ ᱱᱩᱠᱩ 10 ᱞᱟᱠᱷ ᱠᱳᱨᱴ ᱥᱮᱫ ᱠᱷᱚᱱ ᱯᱷᱟᱭᱤᱱ ᱮ ᱞᱟᱜᱟᱣ ᱟᱠᱟᱫ ᱠᱚᱣᱟ, 90 ᱫᱤᱱ ᱟᱱᱫᱟᱨ ᱛᱮ ᱡᱟᱢᱟᱭ ᱨᱮᱭᱟᱜ ᱠᱟᱱ ᱛᱟᱠᱚᱣᱟ᱾ ᱟᱫᱚ ᱱᱚᱜᱼᱚᱭ ᱡᱮ ᱱᱚᱜᱼᱚ ᱱᱩᱱᱟᱹᱜ ᱜᱟᱱ ᱡᱤᱱᱤᱥ ᱟᱵᱚ ᱯᱟᱦᱴᱟ ᱨᱮᱜᱮ ᱥᱟᱨᱟ ᱪᱤᱡᱽ ᱦᱤᱡᱩᱜ ᱠᱟᱱᱟ, ᱚᱱᱟ ᱨᱮᱭᱟᱜ ᱢᱟᱱᱮ ᱫᱚ ᱠᱟᱱᱟ ᱠᱤ ᱱᱚᱜᱼᱚᱭ ᱡᱮ ᱡᱩᱜᱽ ᱡᱩᱜᱽ ᱠᱷᱚᱱ ᱟᱹᱫᱤᱵᱟᱹᱥᱤ ᱥᱚᱢᱟᱡᱽ ᱡᱟᱦᱟᱸ ᱜᱟᱞᱟᱛ ᱯᱚᱨᱚᱢᱯᱚᱨᱟ, ᱢᱟᱱᱮ ᱯᱚᱨᱚᱢᱯᱚᱨᱟ ᱧᱩᱛᱩᱢ ᱛᱮ ᱜᱟᱞᱟᱛ ᱡᱤᱱᱤᱥ ᱵᱚ ᱴᱷᱚᱣᱟᱣ ᱠᱟᱱᱟ, ᱟᱵᱚᱨᱮᱱ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱢᱟᱨᱮ ᱵᱤᱪᱟᱹᱨᱤᱭᱟᱹ, ᱩᱭᱦᱟᱹᱨᱤᱭᱟᱹ ᱠᱚ, ᱟᱫᱚ ᱚᱱᱟ ᱫᱚ ᱜᱟᱞᱟᱛ ᱜᱮᱭᱟ, ᱚᱱᱟ ᱫᱚ ᱪᱟᱵᱟᱭ ᱛᱮᱜᱮ ᱦᱩᱭᱩᱜᱼᱟ᱾ ᱟᱨ ᱱᱚᱜᱼᱚᱭ ᱱᱚᱣᱟ ᱫᱤᱥᱟᱹ ᱨᱮ ᱟᱹᱰᱤ ᱜᱟᱱ ᱱᱚᱜᱼᱚᱭ ᱟᱵᱚ ᱥᱟᱞᱟᱜ ᱯᱷᱟᱭᱥᱟᱞᱟ ᱦᱤᱡᱩᱜ ᱠᱟᱱᱟ᱾ ᱟᱨ ᱥᱚᱢᱟᱡᱽ ᱱᱤᱛᱚᱜ ᱫᱚ ᱯᱩᱨᱟᱹᱯᱩᱨᱤ ᱮᱠᱥᱮᱯᱴ ᱤᱫᱤᱭᱮᱫᱟᱭ᱾ ᱟᱫᱚ ᱢᱤᱫ ᱵᱟᱨ ᱱᱤᱛ ᱨᱮᱦᱚᱸ ᱢᱟᱨᱮ ᱵᱚᱦᱚᱜ ᱠᱚ ᱢᱮᱱᱟᱜ ᱠᱚᱣᱟ, ᱢᱟᱨᱮ ᱵᱤᱪᱟᱹᱨ, ᱢᱟᱨᱮ ᱩᱭᱦᱟᱹᱨ ᱣᱟᱞᱟ ᱠᱚ, ᱩᱱᱠᱩ ᱠᱚᱣᱟᱜ ᱵᱚᱦᱚᱜ ᱟᱹᱣᱨᱤ ᱥᱚᱡᱷᱮᱜᱼᱟ᱾ ᱚᱱᱟ ᱠᱷᱟᱹᱛᱤᱨ ᱛᱮ ᱢᱤᱫ ᱵᱟᱨ ᱟᱠᱚᱴ ᱫᱚ ᱦᱤᱡᱩᱜ ᱜᱮᱭᱟ, ᱞᱮᱠᱤᱱ ᱚᱱᱟ ᱠᱚᱦᱚᱸ ᱟᱹᱰᱤ ᱡᱚᱞᱫᱤ ᱥᱚᱡᱷᱮᱜᱼᱟ, ᱱᱚᱝᱠᱟ ᱵᱩᱡᱷᱟᱹᱜ ᱠᱟᱱᱟ᱾ ᱠᱟᱭ ᱠᱤ ᱥᱚᱢᱟᱡᱽ ᱛᱟᱞᱟᱨᱮ ᱱᱤᱛᱚᱜ ᱯᱩᱨᱟᱹ ᱪᱟᱨᱪᱟ ᱢᱮᱱᱟᱜᱼᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱱᱚᱝᱠᱟ ᱠᱚ ᱢᱮᱱ ᱮᱫᱟ, ᱢᱟᱹᱡᱷᱤ ᱠᱚ ᱵᱚᱫᱚᱞ ᱠᱚ ᱢᱮᱱ ᱮᱫᱟ, ᱢᱮᱱ ᱫᱟᱠᱚ ᱚᱞ ᱯᱟᱲᱦᱟᱣ ᱢᱟᱹᱡᱷᱤ ᱱᱮᱛᱟᱨ ᱫᱚ ᱦᱩᱭᱩᱜ ᱫᱚᱨᱠᱟᱨ᱾ ᱟᱫᱚ ᱱᱚᱣᱟ ᱠᱚᱣᱟᱜ ᱪᱟᱨᱪᱟ ᱠᱷᱩᱵ ᱪᱟᱞᱟᱜ ᱠᱟᱱᱟ᱾ ᱱᱚᱣᱟ ᱫᱚ ᱥᱮᱸᱜᱮᱞ ᱥᱩᱢᱩᱝ ᱨᱮᱫᱚ ᱵᱟᱝ, ᱥᱮᱸᱜᱮᱞ ᱠᱷᱚᱱ ᱵᱟᱦᱨᱮ ᱦᱚᱸ ᱯᱩᱨᱟᱹ ᱪᱟᱨᱪᱟ ᱪᱟᱞᱟᱜ ᱠᱟᱱᱟ᱾ ᱟᱨ ᱠᱚ ᱢᱮᱱᱫᱟ ᱵᱟᱝ, ᱱᱚᱣᱟ ᱫᱚ ᱴᱷᱤᱠᱚᱜ ᱠᱟᱱ ᱜᱮᱭᱟ, ᱞᱮᱠᱤᱱ ᱚᱱᱮ ᱦᱤᱥᱠᱟᱹ ᱥᱩᱭᱟᱹ ᱟᱨ ᱱᱤᱡᱤ ᱞᱳᱵᱷ ᱞᱟᱞᱚᱪ ᱠᱟᱨᱚᱱ ᱛᱮ ᱥᱮᱸᱜᱮᱞ ᱥᱟᱞᱟᱜ ᱵᱟᱠᱚ ᱡᱩᱲᱟᱹᱣ ᱫᱟᱲᱮᱭᱟᱜ ᱠᱟᱱᱟ᱾ ᱢᱮᱱᱠᱷᱟᱱ ᱪᱟᱨᱪᱟ ᱫᱚ ᱯᱩᱨᱟᱹ ᱜᱩᱨᱞᱟᱹᱜ ᱠᱟᱱᱟ ᱥᱚᱢᱟᱡᱽ ᱛᱟᱞᱟᱨᱮ᱾ ᱟᱫᱚ ᱤᱧ ᱥᱮᱫ ᱠᱷᱚᱱ ᱱᱤᱛ ᱦᱟᱹᱵᱤᱡ ᱨᱮᱭᱟᱜ ᱱᱤᱝᱠᱟ ᱜᱮ ᱵᱤᱪᱟᱹᱨ ᱜᱚᱢᱠᱮ, ᱢᱟ ᱡᱚᱛᱚ ᱠᱚ ᱫᱚᱦᱲᱟ ᱛᱮ ᱡᱚᱦᱟᱨ ᱜᱮ᱾ ᱥᱮᱸᱜᱮᱞ ᱡᱩᱢ ᱨᱮᱵᱚ ᱡᱚᱲᱟᱣ ᱟᱠᱟᱱ ᱥᱟᱛ ᱯᱚᱱᱚᱛ ᱨᱮᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱡᱤᱞ ᱵᱚᱸᱜᱟ, ᱢᱟᱱᱛᱟᱱ ᱥᱟᱞᱠᱷᱟᱱ ᱢᱩᱨᱢᱩ ᱜᱚᱢᱠᱮ, ᱥᱟᱶᱛᱮ ᱢᱟᱰᱟᱢ ᱥᱩᱢᱤᱛᱨᱟ ᱢᱩᱨᱢᱩ, ᱟᱨ ᱡᱟᱦᱟᱸ ᱜᱮ ᱵᱟᱦᱨᱮ ᱫᱤᱥᱚᱢ ᱠᱚᱨᱮᱱ ᱵᱚᱱ ᱥᱮᱞᱮᱫ ᱟᱠᱟᱱ ᱟᱸᱡᱚᱢᱤᱭᱟᱹ ᱠᱚ, ᱡᱚᱛᱚ ᱠᱚᱜᱮ ᱤᱧᱟᱹᱜ ᱥᱮᱸᱜᱮᱞ ᱡᱚᱦᱟᱨ ᱪᱟᱞ ᱠᱟᱛᱮ ᱩᱲᱤᱥᱥᱟ ᱪᱮᱛᱟᱱ ᱨᱮᱭᱟᱜ ᱨᱤᱯᱳᱨᱴ ᱪᱮᱛᱟᱱ ᱨᱮ ᱢᱤᱫ ᱵᱟᱨ ᱯᱚᱫ ᱤᱧ ᱞᱟᱹᱭ ᱛᱟᱵᱚᱱ᱾ ᱟᱫᱚ ᱢᱟᱰᱟᱢ ᱛᱟᱹᱠᱤᱱ ᱱᱤᱛᱚᱜ ᱡᱟᱦᱟᱸ ᱠᱤᱱ ᱢᱮᱱ ᱠᱮᱫ ᱞᱮᱠᱟ, ᱱᱚᱜᱼᱚᱭ ᱦᱚᱞᱟ ᱢᱟᱦᱫᱮᱨ ᱜᱮ ᱡᱟᱦᱟᱸ ᱚᱰᱚᱠ ᱮᱱᱟ ᱛᱟᱵᱚ ᱦᱟᱭ ᱠᱳᱨᱴ ᱩᱲᱤᱥᱥᱟ ᱯᱚᱱᱚᱛ ᱨᱮᱭᱟᱜ, ᱚᱸᱰᱮ ᱠᱷᱚᱱᱟᱜ ᱫᱚᱨᱠᱩᱴᱤ ᱯᱤᱲᱤᱛ ᱯᱚᱨᱤᱵᱟᱨ ᱪᱮᱛᱟᱱ ᱨᱮ ᱡᱟᱦᱟᱸ ᱨᱟᱭ ᱮᱢ ᱟᱠᱟᱫ, ᱡᱮ ᱚᱱᱟ ᱪᱮᱛᱟᱱ ᱨᱮ ᱯᱨᱚᱛᱤᱠᱨᱤᱭᱟ ᱠᱚ ᱪᱮᱫ ᱦᱩᱭᱩᱜ ᱠᱟᱱᱟ᱾ ᱟᱫᱚ ᱱᱚᱣᱟ ᱪᱮᱛᱟᱱ ᱨᱮᱫᱚ ᱱᱚᱣᱟᱧ ᱢᱮᱱᱟ, ᱛᱮᱦᱮᱧ ᱫᱚ ᱟᱵᱚ ᱡᱟᱦᱟᱸ ᱜᱚᱢᱠᱮ ᱛᱟᱹᱠᱤᱱᱟᱜ ᱟᱹᱭᱩᱨ ᱛᱮ ᱡᱟᱦᱟᱸ ᱞᱮᱠᱟ ᱢᱤᱫᱴᱟᱝ ᱫᱤᱠ ᱫᱚᱨᱥᱚᱱᱮ ᱞᱟᱹᱭ ᱟᱠᱟᱫ ᱵᱚᱱᱟ, ᱵᱟᱲᱟᱭ ᱧᱟᱢ ᱟᱠᱟᱫ ᱟᱵᱚ, ᱟᱨ ᱱᱚᱣᱟ ᱪᱮᱛᱟᱱ ᱨᱮ ᱟᱵᱚ ᱠᱟᱹᱢᱤ ᱠᱟᱱᱟ, ᱱᱚᱣᱟ ᱫᱚ ᱟᱹᱰᱤ ᱯᱚᱡᱤᱴᱤᱵᱷ ᱞᱮᱠᱟ ᱠᱟᱱᱟ᱾ ᱟᱨ ᱱᱚᱣᱟ, ᱚᱱᱟ ᱪᱮᱛᱟᱱ ᱨᱮ ᱛᱟᱵᱚ ᱨᱟᱭ ᱦᱚᱸ ᱦᱮᱡ ᱟᱠᱟᱱᱟ᱾ ᱟᱫᱚ ᱨᱟᱭ ᱫᱚ ᱵᱚ ᱵᱟᱲᱟᱭ ᱠᱟᱱ ᱜᱮᱭᱟ, ᱜᱚᱢᱠᱮ ᱛᱤᱠᱤᱱ ᱡᱚᱛᱚ ᱦᱚᱲ ᱴᱷᱮᱱ ᱠᱤᱱ ᱵᱷᱮᱡᱟ ᱟᱠᱟᱫᱼᱟ ᱚᱱᱟ ᱨᱟᱭ ᱪᱮᱛᱟᱱ ᱨᱮᱭᱟᱜ ᱠᱟᱜᱚᱡᱽ ᱠᱚᱦᱚᱸ᱾ ᱟᱫᱚ ᱱᱤᱛᱚᱜ ᱩᱲᱤᱥᱥᱟ ᱦᱟᱭᱠᱳᱨᱴ ᱠᱚᱴᱚᱠ ᱠᱷᱚᱱᱟᱜ ᱡᱟᱦᱟᱸ ᱚᱰᱚᱠ ᱟᱠᱟᱱ, ᱱᱚᱣᱟ ᱫᱚ ᱱᱤᱛᱚᱜ ᱱᱮᱥᱱᱟᱞ ᱱᱤᱭᱩᱡᱽ ᱞᱮᱠᱟ ᱵᱮᱱᱟᱣ ᱟᱠᱟᱱᱟ, ᱡᱮ ᱥᱩᱱᱫᱚᱨ ᱢᱳᱦᱚᱱ ᱢᱟᱱᱰᱤ ᱵᱟᱝ ᱢᱟᱹᱡᱷᱤ, ᱟᱡ ᱪᱮᱛᱟᱱ ᱨᱮ 18 ᱵᱚᱨᱥᱚ ᱠᱟᱲᱚ ᱰᱟᱹᱦᱱᱤ ᱥᱚᱱᱫᱮᱦᱚ ᱠᱟᱛᱮ, ᱢᱟᱱᱮ ᱠᱚᱝᱜᱟᱨ ᱠᱳᱨᱴ ᱵᱟᱹᱭᱥᱟᱹᱣ ᱠᱟᱛᱮ ᱥᱟᱱᱛᱟᱲ ᱥᱚᱢᱟᱡᱽ ᱟᱡ 18 ᱵᱚᱨᱥᱚ ᱵᱟᱥᱚᱱ ᱨᱮ ᱫᱚᱦᱚ ᱞᱮᱫᱮ᱾ ᱮᱵᱚᱝ ᱞᱟᱥᱴ ᱢᱳᱢᱮᱱᱴ ᱨᱮ ᱚᱱᱟ ᱟᱹᱛᱩ ᱦᱚᱲ ᱵᱟᱝ ᱢᱟᱹᱡᱷᱤ ᱯᱟᱨᱜᱟᱱᱟ ᱢᱚᱦᱚᱞ ᱨᱮᱱ ᱚᱱᱱᱟᱱᱱᱚ ᱥᱚᱝᱜᱚᱴᱷᱚᱱ ᱠᱚ ᱢᱮᱥᱟ ᱠᱟᱛᱮ ᱟᱡᱟᱜ ᱦᱩᱲᱩ ᱵᱟᱠᱚ ᱤᱫᱤ ᱦᱚᱪᱚᱣᱟᱜ ᱛᱟᱭᱟ, ᱠᱩᱧ ᱨᱮᱭᱟᱜ ᱫᱟᱜ ᱵᱟᱠᱚ ᱟᱹᱜᱩ ᱦᱚᱪᱚᱣᱟᱜ ᱛᱟᱭᱟ, ᱦᱚᱨ ᱛᱮ ᱵᱟᱠᱚ ᱪᱟᱞᱟᱣ ᱦᱚᱪᱚᱣᱟᱫᱟ᱾ ᱱᱚᱜᱼᱚ ᱱᱚᱝᱠᱟ ᱡᱟᱦᱟᱸ ᱠᱚ ᱦᱟᱨᱠᱮᱛ ᱞᱮᱫᱮᱭᱟ, ᱚᱱᱟ ᱛᱮᱦᱮᱧ ᱦᱟᱭᱠᱳᱨᱴ ᱨᱟᱭ ᱮᱢ ᱠᱮᱫ ᱛᱮ ᱚᱱᱟ ᱫᱚ ᱡᱚᱛᱚ ᱛᱮᱧ ᱚᱪᱚᱜ ᱠᱮᱫᱟ᱾ ᱱᱚᱣᱟ ᱨᱮᱭᱟᱜ ᱛᱮᱦᱮᱧ ᱱᱚᱝᱠᱟ ᱱᱤᱭᱩᱡᱽ ᱵᱮᱱᱟᱣ ᱟᱠᱟᱱᱟ, ᱱᱚᱣᱟ ᱫᱚ ᱱᱮᱥᱱᱟᱞ, ᱢᱟᱱᱮ ᱛᱮᱦᱮᱧ ᱤᱝᱞᱤᱥ ᱯᱮᱯᱟᱨ ᱚᱰᱚᱠ ᱟᱠᱟᱱᱟ, ᱤᱱᱰᱤᱭᱟᱱ ᱮᱠᱥᱯᱨᱮᱥ ᱦᱩᱭ, ᱴᱟᱭᱤᱢᱥ ᱚᱯᱷ ᱤᱱᱰᱤᱭᱟ ᱦᱩᱭ, ᱦᱤᱱᱫᱤ ᱯᱮᱯᱟᱨ ᱠᱚᱨᱮ ᱦᱚᱸ ᱚᱰᱚᱠ ᱟᱠᱟᱱᱟ᱾ ᱢᱟᱱᱮ ᱡᱚᱛᱚ ᱯᱮᱯᱟᱨ ᱨᱮ ᱛᱮᱦᱮᱧ ᱱᱚᱣᱟ ᱚᱰᱚᱠ ᱟᱠᱟᱱᱟ ᱡᱮ ᱩᱲᱤᱥᱥᱟ ᱯᱨᱚᱫᱮᱥ ᱨᱮᱭᱟᱜ ᱢᱚᱭᱩᱨᱵᱷᱚᱸᱡᱽ ᱡᱮᱞᱟ ᱨᱮᱭᱟᱜ ᱢᱤᱫᱴᱟᱝ ᱥᱟᱱᱛᱟᱲ ᱯᱚᱨᱤᱵᱟᱨ ᱨᱮ ᱱᱚᱜᱼᱚ ᱱᱚᱝᱠᱟ ᱵᱟᱝ ᱥᱟᱱᱛᱟᱲ ᱥᱚᱢᱟᱡᱽ ᱨᱮ ᱛᱮᱦᱮᱧ ᱚᱱᱫᱷᱚ ᱵᱤᱥᱣᱟᱥ ᱫᱚᱦᱚ ᱠᱟᱛᱮ ᱦᱚᱲ ᱪᱮᱫ ᱞᱮᱠᱟ ᱠᱚ ᱡᱚᱞᱚᱱᱮᱫ ᱠᱚᱣᱟ᱾ ᱱᱚᱣᱟ ᱫᱚ ᱛᱮᱦᱮᱧ ᱫᱚ ᱚᱱᱠᱟᱱ ᱱᱤᱭᱩᱡᱽ ᱵᱮᱱᱟᱣ ᱟᱠᱟᱱᱟ᱾ ᱛᱮᱦᱮᱧ ᱟᱵᱚᱭᱤᱡ ᱡᱤᱣᱤᱫ ᱵᱚᱸᱜᱟ ᱵᱟᱝ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱛᱮᱦᱮᱧ ᱥᱚᱢᱟᱡᱽ ᱫᱚ ᱵᱚᱫᱚᱞ ᱱᱤᱦᱟᱹᱛ ᱫᱚᱨᱠᱟᱨ ᱠᱟᱱᱟ᱾ ᱡᱩᱜᱽ ᱩᱯᱚᱡᱳᱜᱤ ᱛᱮᱦᱮᱧ ᱡᱟᱦᱟᱸ ᱥᱮᱴᱮᱨ ᱟᱠᱟᱱᱟ ᱥᱚᱢᱚᱭ, ᱛᱮᱦᱮᱧ ᱫᱚ ᱵᱚᱫᱚᱞ ᱫᱚᱨᱠᱟᱨ᱾ ᱢᱟᱨᱮ ᱰᱟᱦᱟᱨ ᱛᱮᱫᱚ ᱛᱟᱦᱮᱸ ᱠᱟᱛᱮ ᱫᱚ ᱵᱟᱢ ᱰᱮᱵᱷᱞᱚᱯ ᱫᱟᱲᱮᱭᱟᱜᱼᱟ᱾ ᱛᱚ ᱱᱚᱣᱟ ᱩᱭᱦᱟᱹᱨ ᱠᱟᱛᱮ ᱜᱚᱢᱠᱮ ᱟᱡᱟᱜ ᱛᱟᱲᱟᱢ ᱨᱮ ᱟᱵᱚ ᱵᱚ ᱛᱟᱲᱟᱢ ᱤᱫᱤ ᱟᱠᱟᱫ, ᱱᱚᱣᱟ ᱫᱚ ᱯᱚᱨᱤᱵᱚᱨᱛᱚᱱ ᱨᱮᱭᱟᱜ ᱞᱚᱠᱠᱷᱚᱱ ᱠᱟᱱᱟ᱾ ᱛᱮᱦᱮᱧ ᱵᱟᱨᱭᱟ ᱵᱟᱨᱭᱟ ᱡᱤᱱᱤᱥ ᱵᱚᱱ ᱧᱮᱞ ᱧᱟᱢ ᱠᱮᱫᱟ ᱜᱚᱢᱠᱮ᱾ ᱛᱮᱦᱮᱧ ᱱᱚᱰᱮ ᱱᱚᱣᱟ ᱪᱮᱛᱟᱱ ᱨᱮᱦᱚᱸ ᱵᱚ ᱡᱤᱛᱠᱟᱹᱨ ᱟᱠᱟᱱᱟ᱾ ᱛᱮᱦᱮᱧ ᱱᱚᱣᱟ ᱱᱮᱥᱱᱟᱞ ᱱᱤᱭᱩᱡᱽ ᱛᱮᱦᱮᱧ ᱫᱤᱥᱚᱢ ᱦᱚᱲ ᱠᱚ ᱵᱟᱲᱟᱭ ᱫᱟᱲᱮᱭᱟᱜᱼᱟ᱾ ᱤᱵᱷᱮᱱ ᱠᱤ ᱯᱨᱟᱭᱤᱢ ᱢᱤᱱᱤᱥᱴᱟᱨ, ᱯᱨᱮᱥᱤᱰᱮᱱᱴ, ᱟᱵᱚᱨᱮᱱ ᱡᱟᱦᱟᱸ ᱛᱤᱱᱟᱹᱜ ᱜᱮ ᱢᱚᱱᱛᱨᱤ ᱢᱮᱱᱟᱜ ᱠᱚᱣᱟ ᱥᱴᱮᱴ ᱣᱟᱭᱤᱡ, ᱟᱹᱫᱤᱵᱟᱹᱥᱤ ᱢᱚᱱᱛᱨᱤ ᱠᱚ, ᱱᱩᱠᱩ ᱦᱚᱸᱠᱚ ᱵᱟᱲᱟᱭ ᱫᱟᱲᱮᱭᱟᱜᱼᱟ ᱛᱮᱦᱮᱧ ᱢᱤᱫᱴᱟᱝ ᱡᱤᱱᱤᱥ ᱱᱚᱝᱠᱟ ᱨᱟᱭ ᱮᱢ ᱟᱠᱟᱫ᱾ ᱟᱫᱚ ᱱᱚᱣᱟ ᱠᱟᱛᱷᱟ ᱪᱮᱫ ᱞᱮᱠᱟᱛᱤᱧ ᱢᱮᱱᱮᱫ, ᱟᱵᱚᱭᱤᱡ ᱡᱮ ᱥᱮᱸᱜᱮᱞ ᱥᱟᱯᱳᱨᱴᱚᱨ, ᱥᱮᱸᱜᱮᱞ ᱨᱤᱱᱤᱡ ᱢᱤᱫᱴᱟᱝ ᱠᱚᱨᱛᱟ ᱜᱮ ᱜᱷᱟᱴᱥᱤᱞᱟᱹ ᱠᱷᱚᱱᱟᱜ ᱛᱮᱦᱮᱧ ᱥᱮᱛᱟᱜ ᱮ ᱯᱷᱳᱱ ᱟᱹᱫᱤᱧᱟ, ᱥᱩᱨᱮᱥ ᱢᱩᱨᱢᱩ ᱢᱮᱱᱛᱮ᱾ ᱟᱫᱚ ᱱᱩᱠᱤᱱ ᱦᱚᱸ ᱨᱩᱣᱟᱹᱜ ᱡᱚᱠᱷᱚᱱ ᱱᱚᱰᱮ ᱠᱤᱱ ᱦᱮᱡ ᱞᱮᱱᱟ, ᱠᱤᱱ ᱜᱚᱲᱚᱣᱟᱫ ᱠᱤᱱ ᱛᱟᱦᱮᱸᱫ ᱱᱚᱰᱮ᱾ ᱟᱫᱚ ᱠᱟᱱᱟ, "ᱜᱚᱢᱠᱮ, ᱟᱹᱰᱤ ᱱᱟᱯᱟᱭ ᱠᱟᱛᱷᱟ ᱩᱰᱩᱠ ᱟᱠᱟᱱ ᱫᱚ᱾ ᱡᱟᱦᱟᱸ ᱟᱯᱮ ᱠᱚᱣᱟᱜ ᱠᱩᱨᱩᱢᱩᱴᱩ ᱛᱮ ᱚᱸᱰᱮ ᱛᱮᱦᱮᱧ ᱱᱚᱝᱠᱟᱱ ᱢᱤᱫᱴᱟᱝ ᱡᱤᱱᱤᱥ, ᱡᱤᱛᱠᱟᱹᱨ ᱞᱮᱠᱟᱱ ᱡᱤᱱᱤᱥ ᱠᱚ ᱚᱰᱚᱠ ᱟᱠᱟᱫᱼᱟ, ᱟᱫᱚ ᱚᱠᱟ ᱨᱮᱵᱤᱱ ᱵᱟᱰᱟᱭ ᱠᱮᱭᱟ?" "ᱵᱟᱝᱟ, ᱚᱱᱟ ᱤᱝᱞᱤᱥ ᱯᱮᱯᱟᱨ ᱠᱚᱨᱮ ᱦᱚᱸ ᱚᱰᱚᱠ ᱟᱠᱟᱱᱟ, ᱦᱤᱱᱫᱤ ᱯᱮᱯᱟᱨ ᱠᱚᱨᱮ ᱦᱚᱸ ᱚᱰᱚᱠ ᱟᱠᱟᱱᱟ᱾" ᱟᱪᱪᱷᱟ, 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 ᱟᱹᱰᱤ ᱵᱮᱥ ᱠᱟᱛᱷᱟ ᱠᱟᱱᱟ᱾ ᱟᱫᱚ ᱱᱚᱜᱼᱚ ᱱᱚᱝᱠᱟ ᱜᱮ ᱤᱧᱟᱹᱜ ᱢᱮᱱ ᱛᱮ, ᱤᱧᱟᱹᱜ ᱩᱭᱦᱟᱹᱨ ᱛᱮ, ᱯᱟᱞᱮᱱ ᱜᱚᱴᱟ ᱜᱮ ᱱᱚᱣᱟ ᱫᱚᱠᱚ ᱯᱟᱥᱱᱟᱣ ᱟᱠᱟᱫ ᱠᱟᱛᱷᱟ᱾ ᱛᱮᱬᱩ ᱱᱚᱣᱟ ᱪᱮᱛᱟᱱ ᱨᱮ ᱡᱟᱦᱟᱸ ᱯᱨᱚᱛᱤᱠᱨᱤᱭᱟ ᱱᱤᱛᱚᱜ ᱩᱲᱤᱥᱥᱟ ᱨᱮ ᱧᱮᱞᱚᱜ ᱠᱟᱱᱟ, ᱚᱱᱟ ᱫᱚ ᱡᱤᱨᱳ ᱜᱮᱭᱟ᱾ ᱡᱤᱨᱳ ᱵᱚᱞᱮ ᱱᱩᱠᱩ ᱟᱥᱮᱠᱟ ᱵᱟᱞᱟ ᱦᱩᱭᱮᱱᱟ, ᱢᱟᱹᱡᱷᱤ ᱯᱟᱨᱜᱟᱱᱟ ᱢᱚᱦᱚᱞ ᱨᱮᱱᱟᱜ ᱟᱹᱛᱩ ᱟᱹᱛᱩ ᱵᱮᱵᱚᱥᱛᱷᱟ ᱨᱮ ᱢᱟᱹᱡᱷᱤ ᱠᱚᱣᱟᱜ ᱱᱚᱣᱟ ᱪᱮᱛᱟᱱ ᱨᱮ ᱢᱮᱱ ᱨᱮᱭᱟᱜ ᱜᱮ ᱵᱟᱹᱱᱩᱜ ᱟᱱᱟ᱾ ᱪᱮᱫ ᱠᱚ ᱢᱮᱱᱟ, ᱚᱱᱠᱟ ᱢᱮᱱᱛᱮ ᱠᱚ ᱢᱮᱱᱟ ᱡᱮ ᱵᱟᱝᱟ, ᱟᱞᱮ ᱥᱮᱸᱜᱮᱞ ᱚᱵᱷᱤᱡᱟᱱ ᱧᱩᱛᱩᱢ ᱛᱮ ᱱᱚᱣᱟ ᱞᱮ ᱢᱮᱱᱟ, ᱪᱮᱫ ᱚᱱᱟ ᱞᱮ ᱢᱮᱱᱟ, ᱵᱟᱝᱠᱷᱟᱱ ᱠᱳᱨᱴ ᱞᱮ ᱪᱟᱞᱟᱜᱼᱟ, ᱪᱮ ᱠᱩᱪᱨᱤ ᱪᱟᱞᱟᱜᱼᱟ, ᱚᱠᱟ ᱞᱮᱠᱟᱛᱮ ᱠᱚ ᱢᱮᱱ ᱫᱟᱲᱮᱭᱟᱜᱼᱟ? ᱢᱮᱱ ᱨᱮᱭᱟᱜ ᱨᱟᱥᱛᱟ ᱜᱮ ᱵᱟᱹᱱᱩᱜᱼᱟ᱾ ᱯᱮᱥᱟ ᱦᱚᱸ ᱵᱟᱭ ᱢᱮᱱ ᱫᱟᱲᱮᱭᱟᱜᱼᱟ, ᱢᱮᱥᱟ ᱦᱚᱸ ᱵᱟᱭ ᱢᱮᱱ ᱫᱟᱲᱮᱭᱟᱜᱼᱟ, ᱪᱮ ᱚᱫᱚᱨᱥ ᱡᱟᱦᱟᱸ ᱛᱤᱱᱟᱹᱜ ᱜᱮ ᱚᱨᱜᱟᱱᱟᱭᱡᱮᱥᱚᱱ ᱢᱮᱱᱟᱜ ᱠᱚ, ᱵᱟᱠᱚ ᱢᱮᱱ ᱫᱟᱲᱮᱭᱟᱜᱼᱟ᱾ ᱪᱮᱫ ᱪᱤᱠᱟᱹ ᱵᱟᱠᱚ ᱢᱮᱱ ᱫᱟᱲᱮᱭᱟᱜᱼᱟ? ᱡᱚᱛᱚ ᱠᱷᱚᱱᱟᱜ ᱢᱟᱨᱟᱝ ᱡᱤᱱᱤᱥ ᱫᱚ ᱦᱩᱭᱩᱜ ᱠᱟᱱᱟ ᱟᱨ ᱢᱟᱨᱟᱝᱟ ᱥᱚᱝᱵᱤᱫᱷᱟᱱ᱾ ᱥᱚᱝᱵᱤᱫᱷᱟᱱ ᱟᱹᱭᱤᱱ ᱨᱮ ᱡᱟᱦᱟᱸ ᱢᱮᱱᱟᱜᱼᱟ, ᱟᱨᱴᱤᱠᱮᱞ ᱡᱟᱦᱟᱸ ᱛᱤᱱᱟᱹᱜ ᱠᱚ ᱚᱞ ᱟᱠᱟᱫ, ᱡᱚᱛᱚ ᱟᱨᱴᱤᱠᱮᱞ ᱥᱚᱝᱵᱤᱫᱷᱟᱱ ᱫᱟᱲᱮ ᱛᱮᱜᱮ ᱛᱮᱦᱮᱧ ᱵᱷᱟᱨᱚᱛ ᱵᱚᱨᱥᱚ ᱵᱟᱧᱪᱟᱣ ᱟᱠᱟᱱᱟ ᱟᱨ ᱟᱵᱚ ᱦᱚᱸᱵᱚ ᱵᱟᱧᱪᱟᱣ ᱟᱠᱟᱱᱟ᱾ ᱟᱨ ᱩᱱᱤᱭᱟᱜ ᱥᱚᱝᱵᱤᱫᱷᱟᱱ ᱫᱟᱲᱮ ᱛᱮᱜᱮ ᱟᱵᱚ ᱦᱚᱸ ᱫᱚ ᱵᱷᱟᱨᱚᱛ ᱨᱮ ᱢᱮᱱᱟᱜ ᱟᱠᱟᱫ᱾ ᱚᱱᱟ ᱤᱫᱤ ᱠᱟᱛᱮ ᱟᱵᱚᱭᱤᱡ ᱜᱚᱢᱠᱮ ᱡᱟᱦᱟᱸᱭ ᱪᱮᱫ ᱟᱠᱟᱫ ᱵᱚᱱᱟ, ᱥᱚᱝᱵᱤᱫᱷᱟᱱ ᱠᱷᱚᱱ ᱫᱚ ᱚᱠᱚᱭ ᱦᱚᱸ ᱵᱟᱠᱚ ᱢᱟᱨᱟᱝᱚᱜᱼᱟ᱾ ᱫᱤᱞᱞᱤ ᱦᱚᱸ ᱵᱟᱠᱚ ᱢᱟᱨᱟᱝ ᱫᱟᱲᱮᱭᱟᱜᱼᱟ᱾ ᱠᱤᱱᱛᱩ ᱟᱵᱚ ᱥᱚᱝᱵᱤᱫᱷᱟᱱ ᱨᱮ ᱡᱟᱦᱟᱸ ᱚᱞ ᱟᱠᱟᱱ, ᱚᱱᱟ ᱟᱵᱚ ᱵᱚ ᱧᱟᱢ ᱮᱫᱟ᱾ ᱟᱨ ᱚᱱᱟ ᱢᱟᱫᱽᱫᱷᱚᱢ ᱛᱮᱜᱮ, ᱚᱱᱟ ᱫᱟᱲᱮ ᱛᱮᱜᱮ ᱛᱮᱦᱮᱧ ᱱᱚᱰᱮ ᱫᱷᱟᱹᱨᱤᱡ ᱵᱚ ᱥᱮᱴᱮᱨ᱾ ᱛᱮᱬᱩ ᱟᱵᱚᱨᱮᱱ ᱡᱚ ᱢᱮᱱᱟᱜ ᱠᱚᱣᱟ, ᱢᱟᱨᱮ ᱩᱭᱦᱟᱹᱨ ᱢᱟᱨᱮ ᱰᱟᱦᱟᱨ ᱨᱮ ᱟᱹᱭᱩᱨᱤᱭᱟᱹ ᱠᱚ ᱵᱟ ᱜᱟᱶᱛᱟ ᱠᱚ ᱛᱟᱠᱚ, ᱩᱱᱠᱩ ᱠᱚ ᱢᱮᱱᱮᱫᱼᱟ, ᱟᱞᱮᱭᱟᱜ ᱫᱤᱥᱚᱢ ᱨᱮ ᱟᱞᱮᱭᱟᱜ ᱨᱟᱡᱽ᱾ ᱟᱫᱚ ᱪᱮᱫ ᱛᱟᱯᱮ ᱢᱮᱱᱟᱜᱼᱟ? ᱪᱮᱫ ᱦᱚᱸ ᱵᱟᱹᱱᱩᱜ᱾ ᱡᱟᱦᱟᱸ ᱛᱤᱱᱟᱹᱜ ᱢᱮᱱᱟᱜᱼᱟ ᱥᱚᱨᱠᱟᱨᱟᱜ ᱟᱹᱭᱤᱱ ᱠᱟᱹᱱᱩᱱ, ᱚᱱᱟ ᱠᱷᱚᱱ ᱦᱚᱸ ᱟᱞᱮ ᱢᱟᱱᱮ ᱞᱮ ᱢᱟᱨᱟᱝ᱾ ᱟᱞᱮ ᱢᱟᱹᱡᱷᱤ ᱯᱟᱨᱜᱟᱱᱟ ᱡᱟᱦᱟᱸ ᱞᱮ ᱢᱮᱱᱟ, ᱵᱟᱝᱠᱷᱟᱱ ᱢᱟᱹᱡᱷᱤ ᱡᱟᱦᱟᱸ ᱞᱮ ᱢᱮᱱᱟ, ᱚᱱᱟ ᱫᱚ ᱠᱩᱴ ᱠᱩᱪᱞᱤ ᱦᱚᱸᱭ ᱵᱚᱛᱚᱨᱟᱜᱼᱟ᱾ ᱟᱫᱚ ᱡᱩᱫᱤ ᱵᱚᱛᱚᱨᱟᱜᱼᱟᱭ, ᱛᱟᱦᱚᱞᱮ ᱠᱩᱴ ᱠᱩᱪᱞᱤ ᱢᱟ ᱱᱚᱜᱼᱚ ᱱᱚᱝᱠᱟᱭ ᱨᱟᱭᱮᱫ ᱫᱚ, ᱮᱱᱠᱷᱟᱱ ᱟᱯᱮ ᱫᱚ ᱚᱠᱟᱨᱮ ᱢᱮᱱᱟᱜ ᱯᱮᱭᱟ? ᱟᱯᱮᱭᱟᱜ ᱥᱚᱝᱵᱤᱫᱷᱟᱱ ᱫᱚ ᱚᱠᱟᱭᱮᱱᱟ? ᱛᱮᱬᱩ ᱩᱱᱠᱩ ᱠᱚ ᱵᱮᱯᱷᱟᱞᱛᱩ ᱵᱤᱪᱟᱹᱨ, ᱦᱚᱲ ᱠᱷᱟᱹᱞᱤ ᱵᱷᱩᱢᱵᱽᱲᱤᱛ ᱠᱟᱛᱮᱫ, ᱮᱲᱮ ᱠᱟᱛᱮᱫ, ᱟᱠᱚ ᱪᱮᱛᱟᱱ ᱨᱮ ᱫᱟᱫᱟᱜᱤᱨᱤ, ᱱᱚᱜᱼᱚ ᱱᱚᱝᱠᱟᱱ ᱡᱤᱱᱤᱥ ᱜᱮ ᱟᱠᱚ ᱠᱚ ᱟᱹᱢᱵᱽᱨᱟᱹᱣ ᱟᱠᱟᱫᱼᱟ᱾ ᱛᱮᱬᱩ ᱱᱤᱛᱚᱜ ᱡᱟᱦᱟᱸ ᱛᱟᱵᱚ ᱟᱵᱚ ᱞᱮᱠᱟᱛᱮ ᱵᱚ ᱫᱟᱲᱮ ᱟᱠᱟᱱᱟ ᱠᱳᱨᱴ ᱠᱷᱚᱱᱟᱜ, ᱱᱚᱣᱟ ᱨᱮᱭᱟᱜ ᱫᱚ ᱯᱨᱚᱛᱤᱠᱨᱤᱭᱟ ᱫᱚ ᱱᱟᱦᱟᱜ ᱱᱤᱛ ᱫᱷᱟᱹᱨᱤᱡ ᱫᱚ ᱚᱱᱠᱟ ᱫᱚ ᱵᱟᱭ ᱚᱰᱚᱠ ᱟᱠᱟᱱᱟ ᱟᱨ ᱚᱰᱚᱠᱚᱜ ᱨᱮᱭᱟᱜ ᱫᱟᱲᱮ ᱛᱟᱠᱚ ᱵᱟᱹᱱᱩᱜᱼᱟ᱾ ᱟᱵᱚ ᱞᱮᱠᱟ ᱜᱮᱠᱚ ᱥᱚᱯᱚᱴᱟ, ᱟᱵᱚᱣᱟᱜ ᱜᱮᱠᱚ ᱦᱮᱸᱭᱟ ᱟᱨ ᱵᱟᱝ ᱦᱮᱸ ᱠᱟᱛᱮ ᱨᱟᱥᱛᱟ ᱜᱮ ᱛᱟᱠᱚ ᱵᱟᱹᱱᱩᱜᱼᱟ᱾ ᱪᱤᱠᱟᱹᱛᱮ ᱱᱚᱣᱟ ᱫᱚ ᱥᱚᱝᱵᱤᱫᱷᱟᱱ ᱟᱹᱭᱤᱱ ᱠᱟᱹᱱᱩᱱ ᱦᱤᱥᱟᱹᱵ ᱛᱮ ᱥᱚᱝᱵᱤᱫᱷᱟᱱ ᱨᱮ ᱡᱟᱦᱟᱸ ᱢᱮᱱᱟᱜᱼᱟ ᱨᱟᱭᱨᱤᱛ, ᱚᱱᱟ ᱦᱤᱥᱟᱹᱵ ᱛᱮ ᱛᱮᱦᱮᱧ ᱫᱚ ᱟᱵᱚ ᱱᱚᱰᱮ ᱵᱚ ᱫᱟᱲᱮ ᱟᱠᱟᱱᱟ᱾ ᱟᱢ ᱫᱚᱢ ᱢᱮᱱᱟ ᱱᱩᱭ ᱫᱚ ᱡᱚᱵᱚᱨᱫᱚᱥᱛᱤᱧ ᱰᱟᱸᱰᱚᱢᱮᱭᱟ, ᱱᱩᱭ ᱫᱚ ᱡᱚᱵᱚᱨᱫᱚᱥᱛᱤᱧ ᱞᱟᱜᱟᱭᱮᱭᱟ, ᱚᱱᱟ ᱫᱚ ᱚᱠᱚᱭ ᱢᱟᱹᱡᱷᱤ ᱠᱚᱣᱟᱜ ᱦᱚᱸ ᱯᱟᱣᱟᱨ ᱫᱚ ᱵᱟᱹᱱᱩᱜᱼᱟ, ᱚᱱᱟ ᱥᱚᱨᱠᱟᱨ ᱵᱟᱭ ᱮᱢ ᱟᱠᱟᱫ ᱠᱚᱣᱟ᱾ ᱛᱚ ᱡᱟᱦᱟᱸ ᱦᱳᱠ, ᱱᱤᱛᱚᱜ ᱫᱷᱟᱹᱨᱤᱡ ᱫᱚ ᱯᱨᱚᱛᱤᱠᱨᱤᱭᱟ ᱚᱱᱠᱟ ᱩᱲᱤᱥᱥᱟ ᱨᱮᱫᱚ ᱵᱟᱹᱱᱩᱜ ᱟᱱᱟᱭ, ᱟᱨ ᱯᱟᱞᱮ ᱱᱟᱜ ᱵᱟᱭ ᱦᱩᱭᱩᱜ ᱜᱮᱭᱟ᱾ ᱟᱨ ᱥᱚᱯᱚᱴ ᱨᱮᱜᱮ ᱦᱩᱭᱩᱜᱼᱟ, ᱡᱩᱫᱤ ᱯᱨᱚᱛᱤᱠᱨᱤᱭᱟ ᱦᱩᱭᱩᱜᱼᱟ, ᱴᱷᱤᱠ ᱜᱮᱭᱟ ᱠᱚ ᱢᱮᱱᱛᱮ ᱠᱚ ᱢᱮᱱᱟ᱾ ᱟᱫᱚ ᱱᱚᱜᱼᱚ ᱱᱚᱝᱠᱟ ᱡᱟᱦᱟᱱᱟᱜ ᱦᱩᱭᱩᱜᱼᱟ, ᱚᱱᱟ ᱞᱟᱹᱜᱤᱫ ᱛᱮ ᱧᱮᱞ ᱦᱩᱭᱩᱜᱼᱟ᱾ ᱟᱨ ᱱᱤᱛᱚᱜ ᱡᱟᱦᱟᱸ ᱪᱟᱹᱞᱩ ᱟᱠᱟᱱᱟ ᱫᱩᱨᱠᱩᱴᱤᱭᱟᱹ ᱟᱹᱛᱩ ᱨᱮ ᱡᱟᱦᱟᱸ ᱟᱵᱚ ᱯᱤᱲᱤᱛ ᱯᱚᱨᱤᱵᱟᱨ ᱪᱮᱛᱟᱱ ᱨᱮ ᱡᱟᱦᱟᱸ ᱠᱟᱹᱢᱤ ᱦᱚᱨᱟ ᱱᱤᱛᱚᱜ ᱫᱚ ᱟᱨᱟᱢᱵᱷᱚᱭᱮᱱ, ᱦᱚᱞᱟ ᱠᱷᱚᱱᱟᱜ ᱟᱨᱟᱢᱵᱷᱚᱭᱮᱱ ᱜᱮ᱾ ᱟᱨ ᱱᱚᱜᱼᱚᱭ ᱱᱟᱦᱟᱜ ᱦᱚᱞᱟ ᱱᱟᱨᱟᱱ ᱜᱚᱢᱠᱮ ᱛᱤᱠᱤᱱ ᱦᱚᱸᱠᱤᱱ ᱢᱮᱱᱮᱫ ᱛᱟᱦᱮᱸ ᱡᱚ ᱵᱷᱟᱸᱰᱟᱱ ᱩᱢ ᱠᱚ ᱱᱮᱰᱟ ᱟᱠᱟᱱᱟ 10 ᱛᱟᱹᱨᱤᱠᱷ᱾ ᱛᱮᱬᱩ 10 ᱛᱟᱹᱨᱤᱠᱷ ᱨᱮᱱᱟᱜ ᱵᱷᱟᱸᱰᱟᱱ ᱩᱢᱩᱜᱼᱟ, ᱚᱱᱟ ᱨᱮᱭᱟᱜ ᱰᱮᱴ ᱨᱮ ᱚᱱᱟ ᱵᱟᱝᱨᱤᱯᱚᱥᱤ IIC ᱤᱫᱤ ᱟᱠᱟᱫᱼᱟᱭ ᱟᱨ 10 ᱛᱟᱹᱨᱤᱠᱷ ᱨᱮᱱᱟᱜ ᱵᱷᱟᱸᱰᱟᱱ ᱦᱩᱭᱩᱜ ᱠᱟᱱᱟ᱾ ᱛᱮᱬᱩ ᱱᱚᱣᱟ ᱞᱟᱹᱜᱤᱫ ᱛᱮ ᱯᱩᱞᱤᱥ ᱯᱨᱚᱥᱟᱥᱚᱱ ᱥᱚᱦᱮ ᱠᱮ ᱥᱚᱦᱮ ᱥᱚᱦᱚᱡᱳᱜᱽ ᱠᱚ ᱮᱢᱟ ᱟᱨ ᱵᱷᱟᱸᱰᱟᱱ ᱠᱟᱹᱢᱤ ᱦᱚᱨᱟ ᱱᱟᱯᱟᱭ ᱛᱮᱜᱮ ᱠᱚ ᱠᱟᱹᱢᱤ ᱦᱚᱪᱚᱭᱟ᱾ ᱟᱨ ᱡᱟᱦᱟᱸ ᱛᱤᱱᱟᱹᱜ ᱟᱡ ᱪᱮᱛᱟᱱ ᱨᱮᱠᱚ ᱞᱟᱜᱟᱣ ᱞᱮᱜᱼᱟ ᱨᱳᱠ, ᱡᱮ ᱨᱟᱥᱛᱟ ᱨᱮ ᱵᱟᱢ ᱛᱟᱲᱟᱢ ᱫᱟᱲᱮᱭᱟᱜᱼᱟ, ᱚᱸᱰᱮ ᱰᱟᱹᱝᱨᱤ ᱢᱮᱨᱚᱢ ᱵᱟᱠᱚ ᱤᱫᱤ ᱫᱟᱲᱮᱭᱟᱜᱼᱟ, ᱚᱱᱟ ᱪᱮᱛᱟᱱ ᱚᱱᱟ ᱠᱚ ᱡᱚᱛᱚ ᱚᱱᱟ ᱢᱟ ᱦᱚᱴᱟᱣ ᱟᱠᱟᱱᱟ᱾ ᱟᱨ ᱱᱤᱛᱚᱜ ᱫᱚ ᱚᱱᱟ ᱠᱚ ᱡᱚᱛᱚ ᱠᱚ ᱥᱚᱡᱷᱮᱭᱟ᱾ ᱥᱚᱡᱷᱮ ᱠᱟᱛᱮᱫ ᱟᱠᱚ ᱚᱱᱟ ᱡᱟᱦᱟᱸ ᱨᱤᱯᱳᱨᱴ ᱮᱢ ᱨᱮᱭᱟᱜ ᱠᱟᱛᱷᱟ, ᱟᱠᱚ ᱚᱱᱟ ᱨᱤᱯᱳᱨᱴ ᱠᱚ ᱮᱢᱟ᱾ ᱱᱤᱛᱚᱜ ᱫᱚ, ᱟᱨ ᱮᱴᱟᱜ ᱠᱚᱫᱚ ᱢᱮᱱ ᱨᱮᱭᱟᱜ ᱦᱚᱲ ᱜᱮ ᱛᱟᱠᱚ ᱵᱟᱹᱱᱩᱜ ᱟᱱᱟ᱾ ᱟᱨ ᱢᱮᱱ ᱵᱟᱠᱚ ᱫᱟᱲᱮᱭᱟᱜᱼᱟ᱾ ᱪᱤᱠᱟᱹᱛᱮ ᱱᱤᱛᱚᱜ ᱟᱵᱚ ᱢᱮᱱ ᱜᱟᱱ ᱞᱮᱠᱷᱟᱱ ᱜᱚᱢᱠᱮ ᱛᱤᱠᱤᱱ ᱡᱟᱦᱟᱸ ᱡᱟᱢᱥᱮᱫᱽᱯᱩᱨ ᱡᱮᱞᱟ ᱠᱳᱨᱴ ᱠᱷᱚᱱᱟᱜ ᱫᱟᱲᱮ ᱟᱠᱟᱱᱟ ᱠᱤ ᱱᱚᱜᱼᱚᱭ ᱱᱟ ᱰᱤᱥᱮᱢᱵᱚᱨ 23 ᱠᱷᱚᱱᱟᱜ ᱡᱟᱱᱩᱣᱟᱨᱤ ᱯᱟᱨᱚᱢᱮᱱᱟ, ᱱᱤᱛ ᱯᱚᱨᱡᱚᱱᱛᱚ ᱯᱷᱮᱥᱵᱩᱠ, ᱤᱭᱩᱴᱩᱵᱟᱨ ᱠᱤ ᱚᱱᱱᱟᱱᱱᱚ ᱯᱨᱚᱛᱤᱠᱨᱤᱭᱟ ᱵᱟᱹᱱᱩᱜᱼᱟ᱾ ᱵᱟᱹᱱᱩᱜ ᱠᱷᱟᱱ ᱢᱟ ᱩᱱᱠᱩ ᱢᱟ ᱫᱟᱜ ᱯᱮᱨᱮᱡ ᱦᱚᱨ ᱨᱮᱜᱮ ᱢᱮᱱᱟᱜ᱾ ᱪᱮᱫ ᱛᱮᱞᱮ ᱫᱟᱲᱮᱭᱟᱜᱼᱟ? ᱪᱮᱫ ᱞᱮ ᱢᱮᱱ ᱞᱮᱠᱷᱟᱱ ᱞᱮ ᱫᱟᱲᱮᱭᱟᱜᱼᱟ? ᱛᱮᱬᱩ ᱱᱚᱣᱟ ᱠᱚᱫᱚ ᱜᱚᱞᱚᱛ ᱡᱤᱱᱤᱥ ᱜᱮ ᱟᱵᱚ ᱥᱟᱱᱛᱟᱲ ᱥᱚᱢᱟᱡᱽ ᱨᱮ ᱯᱷᱟᱭᱞᱟᱣ ᱠᱟᱛᱮ ᱢᱮᱱᱟᱜᱼᱟ᱾ ᱟᱵᱚᱭᱤᱡ ᱡᱤᱣᱤᱫ ᱵᱚᱸᱜᱟ ᱡᱟᱦᱟᱸᱭ ᱩᱭᱦᱟᱹᱨ ᱟᱠᱟᱫ, ᱱᱚᱣᱟ ᱫᱚ ᱱᱤᱛᱚᱜ ᱫᱤᱥᱚᱢ ᱵᱚᱫᱚᱞ ᱨᱮᱭᱟᱜ, ᱥᱟᱱᱛᱟᱲ ᱥᱚᱢᱟᱡᱽ ᱵᱚᱫᱚᱞ ᱨᱮᱭᱟᱜ, ᱟᱨ ᱥᱩᱥᱟᱹᱨ ᱦᱚᱨ ᱰᱟᱦᱟᱨ ᱟᱹᱜᱩᱭ ᱨᱮᱭᱟᱜ ᱟᱵᱚ ᱱᱤᱛᱚᱜ ᱪᱟᱹᱞᱩ ᱟᱠᱟᱫᱼᱟ᱾ ᱱᱚᱣᱟ ᱠᱚ ᱞᱟᱹᱜᱤᱫ ᱛᱮ ᱠᱷᱟᱱ ᱟᱵᱚ ᱟᱹᱰᱤᱜᱟᱱ ᱯᱚᱨᱤᱥᱨᱚᱢᱚ ᱫᱚᱨᱠᱟᱨ ᱠᱟᱱ ᱜᱮᱭᱟ ᱟᱨ ᱯᱚᱨᱤᱵᱚᱨᱛᱚᱱ ᱦᱩᱭᱩᱜ ᱜᱮᱭᱟ᱾ ᱟᱨ ᱱᱤᱛᱚᱜ ᱫᱮᱣ ᱱᱟᱨᱟᱭᱚᱱ ᱜᱚᱢᱠᱮ ᱢᱮᱱ ᱠᱮᱫ ᱞᱮᱠᱟ, ᱚᱠᱚᱭ ᱚᱠᱟ ᱞᱮᱠᱟᱭ ᱩᱭᱦᱟᱹᱨ ᱫᱟᱲᱮᱭᱟᱜ ᱠᱟᱱᱟᱭ, ᱚᱠᱚᱭ ᱵᱚᱫᱚᱞᱮᱜᱼᱟ, ᱚᱠᱚᱭ ᱱᱟᱣᱟ ᱥᱮᱫ ᱮ ᱪᱟᱞᱟᱜ ᱠᱟᱱᱟ, ᱩᱱᱠᱩ ᱫᱚ ᱪᱟᱞᱟᱣ ᱦᱚᱲ ᱫᱚᱠᱚ ᱪᱟᱞᱟᱣ ᱦᱚᱪᱚ, ᱩᱱᱠᱩ ᱫᱟᱨᱟᱭ ᱛᱮ ᱪᱮᱫ ᱦᱚᱸ ᱵᱟᱠᱚ ᱪᱮᱠᱟ ᱫᱟᱲᱮᱭᱟᱜᱼᱟ᱾ ᱛᱚ ᱟᱵᱚ ᱡᱟᱦᱟᱸ ᱛᱤᱱᱟᱹᱜ ᱵᱚ ᱥᱟᱨᱮᱡᱚᱜ ᱠᱟᱱᱟ, ᱚᱛᱚᱞ ᱦᱚᱲ, ᱟᱵᱚ ᱵᱚ ᱪᱷᱩᱴᱟᱹᱜ ᱠᱷᱟᱱ ᱫᱚ ᱟᱵᱚ ᱱᱤᱱᱟᱹᱜ ᱦᱚᱲ ᱛᱮᱜᱮ ᱥᱚᱢᱟᱡᱽ ᱵᱟᱧᱪᱟᱣ ᱫᱟᱲᱮᱭᱟᱜᱼᱟ ᱟᱨ ᱥᱚᱢᱟᱡᱽ ᱨᱮᱭᱟᱜ ᱡᱟᱦᱟᱸ ᱵᱟᱹᱲᱤᱡ ᱡᱤᱱᱤᱥ ᱢᱮᱱᱟᱜᱼᱟ, ᱚᱱᱟ ᱠᱚᱦᱚᱸ ᱵᱚ ᱦᱟᱴᱟᱣ ᱫᱟᱲᱮᱭᱟᱜᱼᱟ᱾ ᱱᱚᱣᱟ ᱫᱚ ᱥᱩᱱᱤᱥᱪᱤᱛ ᱠᱟᱱ ᱜᱮᱭᱟ᱾ ᱟᱨ ᱱᱚᱣᱟ ᱦᱟᱴᱟᱣ ᱨᱮᱭᱟᱜ ᱯᱟᱣᱟᱨ ᱫᱚ ᱢᱮᱱᱟᱜᱼᱟ ᱥᱚᱝᱵᱤᱫᱷᱟᱱ᱾ ᱛᱚ ᱥᱚᱝᱵᱤᱫᱷᱟᱱ ᱢᱟᱫᱽᱫᱷᱚᱢ ᱛᱮ ᱟᱵᱚ ᱡᱚᱛᱚ ᱠᱤᱪᱷᱩ ᱥᱚᱨᱠᱟᱨ ᱴᱷᱮᱱ ᱵᱚ ᱧᱟᱢ ᱫᱟᱲᱮᱭᱟᱜᱼᱟ, ᱫᱟᱲᱮ ᱦᱚᱸᱵᱚ ᱧᱟᱢ ᱫᱟᱲᱮᱭᱟᱜᱼᱟ᱾ ᱟᱨ ᱢᱟ ᱛᱚᱵᱮ ᱱᱤᱱᱟᱹᱜ ᱢᱮᱱ ᱠᱟᱛᱮ ᱜᱮ ᱱᱚᱰᱮ ᱤᱧᱟᱹᱜ ᱠᱟᱛᱷᱟᱧ ᱢᱩᱪᱟᱹᱫᱮᱜᱼᱟ ᱛᱟᱵᱚ᱾ ᱜᱚᱢᱠᱮ ᱛᱤᱠᱤᱱ ᱥᱟᱶᱛᱮ ᱥᱟᱱᱟᱢ ᱠᱚᱜᱮ ᱫᱚᱦᱲᱟ ᱛᱮ ᱟᱨᱦᱚᱸ ᱟᱹᱞᱤᱧᱟᱜ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱮᱞᱤᱧ ᱢᱩᱪᱟᱹᱫ ᱠᱮᱫᱟ᱾ ᱟᱪᱪᱷᱟ, ᱤᱧ ᱢᱚᱫᱚᱱ ᱢᱩᱨᱢᱩ, ᱢᱚᱦᱮᱥᱯᱩᱨ, ᱯᱟᱹᱠᱩᱲ, ᱡᱷᱟᱲᱠᱷᱚᱸᱰ ᱥᱟᱱᱛᱟᱲ ᱯᱟᱨᱜᱟᱱᱟ ᱯᱨᱚᱢᱚᱱᱰᱚᱞ ᱢᱚᱦᱟᱥᱚᱪᱤᱵᱽ, ᱥᱮᱸᱜᱮᱞ ᱢᱟᱹᱡᱷᱤ ᱯᱟᱨᱜᱟᱱᱟ ᱢᱟᱰᱣᱟ᱾ ᱟᱫᱚ ᱱᱤᱛ ᱛᱮ ᱟᱵᱚᱨᱮᱱ ᱯᱨᱚᱫᱮᱥ ᱚᱫᱷᱭᱚᱠᱥ ᱫᱮᱣᱱᱟᱨᱟᱭᱚᱱ ᱜᱚᱢᱠᱮ ᱚᱠᱟᱭ ᱢᱮᱱ ᱠᱮᱫ ᱟᱵᱚᱣᱟᱜ ᱠᱟᱹᱢᱤ ᱱᱤᱛᱚᱜ ᱫᱚ ᱟᱹᱰᱤ ᱯᱚᱡᱮᱴᱤᱵᱷ ᱜᱮ ᱱᱤᱛᱚᱜ ᱯᱟᱥᱱᱟᱣ ᱠᱟᱱᱟ᱾ ᱟᱫᱚ ᱱᱚᱣᱟ ᱫᱚ ᱥᱟᱹᱨᱤ ᱠᱟᱛᱷᱟ ᱜᱮ᱾ ᱱᱤᱛ ᱚᱠᱟ ᱫᱚ ᱟᱵᱚᱨᱮᱱ ᱜᱚᱢᱠᱮ ᱡᱟᱢᱥᱮᱫᱽᱯᱩᱨ ᱰᱤᱥᱴᱨᱤᱠᱴ ᱠᱳᱨᱴ ᱨᱮ ᱡᱤᱛᱟᱹᱣ ᱦᱩᱭᱮᱱ, ᱚᱠᱟ ᱫᱚ ᱵᱟᱨ ᱞᱮᱫᱮ, ᱚᱱᱟ ᱠᱟᱛᱷᱟ ᱤᱧ ᱯᱟᱹᱠᱩᱲ ᱡᱤᱞᱟᱹ ᱞᱤᱴᱤᱯᱟᱲᱟ ᱯᱨᱚᱠᱷᱚᱸᱰ ᱨᱮᱱ ᱯᱟᱨᱜᱟᱱᱟ ᱞᱮᱠᱟᱛᱮ ᱩᱱᱤ ᱤᱧ ᱯᱷᱳᱱ ᱛᱮᱭ ᱢᱮᱛᱟᱫᱤᱧ ᱛᱟᱦᱮᱸᱫ, ᱵᱟᱰᱟᱭ ᱜᱮᱭᱟᱢ ᱡᱮ ᱥᱟᱞᱠᱷᱟᱱ ᱢᱩᱨᱢᱩ ᱟᱹᱰᱤ ᱢᱟᱨᱟᱝ ᱡᱤᱛᱠᱟᱹᱨ ᱦᱩᱭᱮᱱ ᱛᱮ᱾ ᱟᱫᱚ ᱩᱱᱤ ᱢᱟᱭ ᱞᱟᱦᱟ ᱠᱷᱚᱡ ᱜᱮ ᱢᱟᱨᱮ ᱩᱭᱦᱟᱹᱨ ᱦᱚᱲ ᱠᱟᱱᱛᱮ ᱟᱹᱰᱤ ᱵᱮᱥᱛᱮ ᱵᱟᱹᱧ, ᱟᱫᱚ ᱢᱮᱛᱟᱣᱟᱫᱮᱭᱟ, ᱟᱫᱚᱧ ᱪᱮᱫ ᱞᱮᱠᱟᱢ ᱟᱹᱭᱠᱟᱹᱣ ᱠᱮᱫᱟ ᱤᱱᱟᱹᱜ ᱥᱚᱨᱴ ᱛᱮᱜᱮ᱾ ᱟᱫᱚ ᱚᱱᱟ ᱨᱮᱭᱟᱜ ᱢᱟᱱᱮ ᱫᱚ ᱟᱡ ᱜᱮ ᱢᱮᱱ ᱠᱮᱫᱟ, ᱪᱮᱫ ᱮᱢ ᱢᱮᱱᱟ, ᱤᱧᱟᱹᱜ ᱧᱩᱛᱩᱢ ᱮ ᱨᱚᱲ ᱠᱮᱫᱟ ᱵᱟᱹᱵᱩ, ᱟᱹᱰᱤ ᱛᱮᱫ ᱤᱧ ᱫᱚ ᱱᱚᱜᱼᱚᱭ ᱢᱟᱹᱡᱷᱤ ᱜᱩᱯᱤ ᱨᱮ ᱢᱤᱱᱟᱹᱧᱟ᱾ ᱟᱨ ᱯᱟᱹᱠᱩᱲ ᱡᱤᱞᱟᱹ ᱢᱟᱹᱡᱷᱤ ᱯᱟᱨᱜᱟᱱᱟ ᱞᱟᱦᱟᱱᱛᱤ ᱵᱟᱹᱭᱥᱤ ᱨᱮᱦᱚᱸ ᱤᱧ ᱜᱤᱧ ᱥᱮᱞᱮᱫᱚᱜ ᱠᱟᱱᱟ᱾ ᱟᱹᱰᱤ ᱛᱮᱫ ᱜᱮ ᱟᱹᱰᱤ ᱟᱸᱴ ᱟᱵᱚᱨᱮᱱ ᱢᱟᱹᱡᱷᱤ ᱫᱚᱠᱚ ᱞᱮᱞᱦᱟ ᱟᱨ ᱠᱚ ᱢᱩᱨᱩᱠ ᱜᱮᱭᱟ᱾ ᱱᱚᱣᱟ ᱟᱡ ᱮ ᱠᱟᱹᱵᱩᱞ ᱠᱮᱫᱟ᱾ ᱟᱨ ᱟᱵᱚᱣᱟᱜ ᱜᱚᱢᱠᱮᱭᱟᱜ ᱱᱤᱛᱚᱜ ᱫᱚ ᱫᱤᱥᱟ ᱱᱤᱨᱫᱮᱥ ᱟᱹᱰᱤ ᱟᱸᱴᱮ ᱥᱟᱨᱦᱟᱣ ᱠᱮᱫᱟ᱾ ᱟᱨ ᱟᱫᱚᱧ ᱢᱮᱛᱟ ᱫᱮᱭᱟ, ᱱᱚᱜᱼᱚᱭ ᱢᱟ ᱱᱤᱛᱚᱜ ᱫᱚ ᱟᱢ ᱨᱮᱱ ᱢᱟᱹᱡᱷᱤ ᱱᱤᱛ ᱫᱚ ᱪᱮᱫ ᱞᱮᱠᱟᱛᱮᱢ ᱡᱟᱜᱽᱨᱩᱠ ᱠᱚᱣᱟ? ᱱᱚᱜᱼᱚᱭ ᱟᱞᱮ ᱢᱟ ᱱᱟᱥᱟ ᱢᱩᱠᱛ ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ, ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ᱾ ᱚᱱᱟ ᱢᱟ ᱟᱞᱮ ᱢᱟ ᱱᱚᱜᱼᱚᱭ ᱮᱢ ᱧᱮᱞᱮᱫ ᱠᱟᱱ ᱱᱟᱨᱟ ᱦᱚᱸ ᱥᱞᱳᱜᱟᱱ ᱥᱮ ᱠᱟᱸᱛ ᱵᱷᱤᱛ ᱨᱮ ᱱᱚᱜᱼᱚᱭ ᱞᱮ ᱚᱞ ᱠᱟᱛᱮ ᱚᱱᱟ ᱠᱚ ᱟᱯᱮ ᱮᱨᱤᱭᱟ ᱨᱮ ᱪᱟᱞᱟᱣ ᱠᱟᱛᱮ ᱱᱚᱜᱼᱚᱭ ᱢᱟᱹᱡᱷᱤ ᱵᱚᱫᱚᱞᱚ ᱜᱟᱶ ᱵᱟᱧᱪᱟᱣ ᱪᱤᱨᱠᱩᱴ ᱯᱩᱨᱟᱹ ᱦᱟᱹᱴᱤᱧ ᱱᱚᱣᱟᱢ ᱧᱮᱞ ᱟᱨᱮᱢ ᱵᱟᱰᱟᱭ ᱠᱮᱫ᱾ ᱟᱫᱚ ᱱᱚᱜᱼᱚᱭ ᱥᱟᱹᱨᱤᱜᱮ ᱱᱤᱛᱚᱜ ᱫᱚ ᱟᱵᱚ ᱟᱹᱰᱤ ᱯᱚᱡᱮᱴᱤᱵᱷ ᱠᱟᱹᱢᱤ ᱨᱮᱵᱚᱱ ᱞᱟᱦᱟᱣ ᱠᱟᱱᱟ᱾ ᱟᱫᱚ ᱢᱟᱱᱮ ᱱᱤᱝᱠᱟ ᱤᱧ ᱥᱮᱫ ᱠᱷᱚᱱ ᱜᱚᱢᱠᱮ ᱛᱟᱹᱠᱤᱱ ᱥᱚᱸᱜᱮ ᱡᱚᱲᱟᱣ ᱟᱠᱟᱱ ᱡᱚᱛᱚ ᱠᱚᱜᱮ ᱡᱚᱦᱟᱨ᱾ ᱟᱨ ᱫᱚᱥᱨᱟ, ᱛᱷᱚᱲᱟ ᱜᱟᱱ ᱫᱚᱥᱨᱟ ᱠᱟᱛᱷᱟ ᱫᱚ ᱱᱚᱣᱟ ᱜᱮ, ᱚᱠᱟ ᱫᱤᱥᱟᱹ ᱠᱤᱫᱟᱹᱧ ᱡᱮ ᱟᱵᱚᱨᱮᱱ ᱯᱨᱚᱫᱮᱥ ᱚᱫᱷᱭᱚᱠᱥ ᱫᱮᱣᱱᱟᱨᱟᱭᱚᱱ ᱜᱚᱢᱠᱮ ᱭᱟᱜ ᱵᱷᱤᱰᱤᱭᱳ ᱢᱤᱫᱴᱮᱱ ᱱᱚᱜᱼᱚᱭ ᱵᱮᱨᱮᱞ ᱫᱟᱜ ᱦᱟᱺᱰᱤ ᱵᱚᱸᱜᱟ ᱵᱚᱫᱚᱞ ᱛᱮ ᱵᱮᱱᱟᱣ ᱟᱠᱟᱱ, ᱟᱨ ᱚᱱᱟ ᱨᱮᱢᱟ ᱜᱚᱢᱠᱮᱭᱟᱜ ᱡᱤᱛᱠᱟᱹᱨ ᱦᱚᱸ ᱟᱹᱰᱤ ᱢᱚᱡᱽ᱾ ᱟᱫᱚ ᱚᱱᱟ ᱤᱧ ᱟᱞᱮ ᱥᱮᱫ ᱢᱟ ᱱᱚᱜᱼᱚᱭ ᱢᱟᱜᱽ ᱴᱟᱺᱰᱤ ᱨᱮ ᱤᱫᱤ ᱠᱟᱛᱮ ᱚᱱᱟ ᱵᱷᱤᱰᱤᱭᱳ ᱠᱞᱤᱠ ᱠᱟᱛᱮ ᱤᱧ ᱟᱸᱡᱚᱢᱟᱫ ᱠᱚᱣᱟ᱾ ᱛᱚ ᱟᱹᱰᱤ ᱟᱸᱴ ᱠᱚ ᱫᱷᱮᱭᱟᱱ ᱟᱫᱟ ᱟᱨ ᱠᱚ ᱵᱩᱡᱷᱟᱹᱣ ᱠᱮᱫᱟ, ᱱᱚᱣᱟ ᱢᱟ ᱟᱹᱰᱤ ᱢᱚᱡᱽ ᱠᱟᱛᱷᱟ ᱠᱟᱱ ᱜᱮᱭᱟ᱾ ᱟᱫᱚ ᱮᱱᱦᱚᱸ ᱛᱷᱚᱲᱟ ᱜᱟᱱ ᱚᱱᱟ ᱧᱩ ᱯᱟᱹᱨᱠᱟᱹᱣ ᱠᱚ ᱦᱚᱲᱟᱜ ᱵᱚᱦᱚᱜ ᱨᱮ ᱛᱷᱚᱲᱟ ᱜᱟᱱᱤᱧ ᱟᱹᱭᱠᱟᱹᱣ ᱮᱫᱟ ᱡᱮ ᱱᱮᱜᱼᱮ ᱱᱤᱭᱟᱹ ᱜᱮ ᱛᱷᱚᱲᱟ᱾ ᱟᱫᱚ ᱚᱱᱟ ᱨᱮᱭᱟᱜ ᱦᱚᱸ ᱱᱟᱦᱟᱜ ᱤᱧ ᱚᱱᱟ ᱦᱟᱺᱰᱤ ᱱᱤᱥᱟᱹ ᱨᱮᱭᱟᱜ ᱦᱚᱸ ᱵᱩᱡᱷᱟᱹᱣ ᱨᱮᱭᱟᱜ ᱫᱟᱲᱮ ᱦᱤᱡᱩᱜ ᱠᱟᱱᱟ ᱱᱟᱦᱟᱜ, ᱚᱠᱟ ᱞᱮᱠᱟᱛᱮ ᱩᱱᱠᱩ ᱚᱱᱟ ᱱᱤᱥᱟᱹ ᱞᱚᱛ ᱠᱷᱚᱡ ᱪᱟᱵᱟ ᱦᱚᱪᱚᱭ ᱛᱟᱠᱚ ᱞᱟᱹᱜᱤᱫ ᱠᱩᱨᱩᱢᱩᱴᱩ ᱮᱫᱟ ᱵᱚᱱ᱾ ᱚᱱᱟ ᱢᱟ ᱱᱤᱭᱟᱹ ᱠᱚ ᱢᱮᱱ ᱠᱟᱛᱮ ᱜᱮ ᱡᱚᱛᱚ ᱠᱚᱜᱮ ᱥᱮᱸᱜᱮᱞ ᱡᱚᱦᱟᱨ᱾ ᱨᱚᱵᱤᱱᱫᱨᱚ ᱜᱚᱢᱠᱮ, ᱟᱸᱡᱚᱢ ᱞᱮᱱᱟ? ᱦᱮᱞᱳ᱾ ᱴᱷᱤᱠ᱾ ᱤᱧ ᱡᱩᱱᱤᱭᱟᱨ ᱢᱩᱨᱢᱩ, ᱡᱷᱟᱲᱠᱷᱚᱸᱰ ᱯᱚᱱᱚᱛ ᱯᱟᱨᱜᱟᱱᱟ ᱠᱚᱞᱦᱟᱱ ᱡᱚᱱ᱾ ᱟᱫᱚ ᱱᱚᱜᱼᱚᱭ ᱱᱤᱛ ᱢᱟᱫᱟᱱ ᱜᱚᱢᱠᱮ ᱛᱤᱠᱤᱱ ᱠᱤᱱ ᱞᱟᱹᱭᱮᱫ ᱛᱟᱦᱮᱸᱫ, ᱟᱨ ᱫᱮᱣᱱᱟᱨᱟᱭᱚᱱ ᱴᱩᱰᱩ ᱟᱨ ᱨᱚᱵᱤᱱᱟᱨᱟᱭᱚᱱ ᱴᱩᱰᱩ᱾ ᱟᱫᱚ ᱱᱚᱣᱟ ᱤᱫᱤ ᱠᱟᱛᱮ ᱛᱷᱚᱲᱟ ᱤᱧ ᱨᱤᱯᱳᱨᱴ ᱤᱧ, ᱢᱟᱦᱫᱮᱨ ᱦᱤᱞᱳᱜᱟᱜ ᱨᱤᱯᱳᱨᱴ ᱠᱟᱱᱟ᱾ ᱟᱵᱚᱨᱤᱱ ᱢᱟᱹᱡᱷᱤ ᱠᱚ ᱛᱤᱱᱟᱹᱜ ᱠᱚ ᱞᱮᱞᱦᱟᱜᱼᱟ ᱥᱮ ᱛᱤᱱᱟᱹᱜ ᱠᱚ ᱞᱚᱲᱣᱟᱜᱼᱟ, ᱱᱚᱣᱟ ᱨᱮᱭᱟᱜ ᱢᱤᱫᱴᱟᱝ ᱯᱨᱚᱢᱟᱱ ᱟᱞᱮ ᱱᱚᱣᱟ ᱯᱚᱴᱠᱟ ᱵᱤᱫᱷᱟᱱ ᱥᱚᱵᱷᱟ ᱯᱟᱲᱟᱜᱼᱟ, ᱡᱟᱢᱥᱮᱫᱽᱯᱩᱨ, ᱯᱩᱨᱵᱤ ᱥᱤᱝᱵᱷᱩᱢ ᱡᱮᱞᱟ ᱨᱮ ᱯᱚᱴᱠᱟ ᱵᱤᱫᱷᱟᱱ ᱥᱚᱵᱷᱟ ᱨᱮ ᱮᱢᱮᱞᱮ ᱫᱚ ᱥᱚᱧᱡᱤᱵ ᱥᱚᱨᱫᱟᱨ᱾ ᱱᱩᱭ ᱭᱩᱥᱤᱟᱭ ᱨᱮᱭᱟᱜ ᱡᱟᱦᱟᱸ ᱦᱟᱣᱥᱤᱝ ᱠᱚᱞᱳᱱᱤ ᱠᱟᱱᱟ, ᱚᱱᱟ ᱦᱟᱣᱥᱤᱝ ᱠᱚᱞᱳᱱᱤ ᱨᱮᱜᱮ ᱛᱟᱦᱮᱱᱟ᱾ ᱟᱨ ᱜᱚᱢᱠᱮ ᱛᱩᱞᱩᱡ ᱡᱟᱦᱟᱸ ᱥᱟᱢᱟᱡᱤᱠ ᱵᱟᱦᱤᱥᱠᱟᱨ ᱢᱟᱢᱞᱟ ᱦᱩᱭ ᱞᱮᱱ, ᱩᱱᱤ ᱥᱟᱞᱠᱷᱩ ᱢᱟᱹᱡᱷᱤ ᱟᱨ ᱟᱡᱤᱡ ᱢᱤᱫᱴᱮᱱ ᱦᱚᱲ, ᱩᱱᱤᱭᱟᱜ ᱧᱩᱛᱩᱢ ᱫᱚ ᱵᱟᱹᱧ ᱫᱤᱥᱟᱹᱭᱮᱫ, ᱦᱟᱸᱥᱫᱟ᱾ ᱟᱪᱪᱷᱟ, ᱩᱱᱠᱤᱱ ᱠᱤᱱ ᱪᱟᱞᱟᱣᱟ ᱱᱩᱭ ᱮᱢᱮᱞᱮ ᱴᱷᱮᱱ ᱟᱨ ᱠᱤᱱ ᱠᱚᱭᱮ ᱠᱟᱱᱟ ᱡᱮ ᱢᱟᱜᱽ ᱵᱚᱸᱜᱟ ᱞᱟᱦᱟᱨᱮ ᱟᱞᱮ ᱢᱟᱱᱥᱤᱠ ᱟᱠᱟᱫ ᱟᱞᱮ ᱯᱮᱭᱟ ᱥᱤᱢ, ᱟᱫᱚ ᱚᱱᱟ ᱯᱮᱭᱟ ᱥᱤᱢ ᱨᱮᱱᱟᱜ ᱫᱟᱢ ᱮᱢᱟᱞᱮ ᱟᱨ ᱵᱚᱸᱜᱟ ᱫᱟᱢ ᱮᱢᱟᱞᱮ, ᱮᱱᱠᱷᱟᱱ ᱟᱞᱮ ᱛᱚᱵᱮ ᱱᱟᱜ ᱢᱟᱜᱽ ᱞᱮ ᱵᱚᱸᱜᱟ ᱫᱟᱲᱮᱭᱟᱜᱼᱟ᱾ ᱟᱫᱚ ᱚᱱᱠᱟᱛᱮ ᱢᱟᱱᱮ ᱠᱤᱱ ᱢᱮᱛᱟ ᱫᱮᱭᱟ 3000 ᱴᱟᱠᱟ, ᱟᱨ ᱱᱚᱣᱟ 3000 ᱴᱟᱠᱟ ᱠᱟᱨᱚᱱ ᱛᱮᱜᱮ ᱱᱩᱠᱩ ᱢᱟᱹᱡᱷᱤ ᱠᱚᱫᱚ ᱠᱚ ᱟᱹᱠᱷᱨᱤᱧ᱾ ᱟᱫᱚ ᱱᱚᱜᱼᱚᱭ ᱡᱮᱵᱚᱱ ᱜᱟᱞᱢᱟᱨᱟᱣ ᱠᱟᱱᱟ ᱡᱮ ᱟᱵᱚᱨᱮᱱ ᱢᱟᱹᱡᱷᱤ ᱠᱚ ᱛᱤᱱᱟᱹᱜ ᱠᱚ ᱥᱮᱭᱟᱱᱟ ᱪᱮ ᱞᱚᱲᱣᱟ, ᱥᱚᱢᱟᱡᱽ ᱚᱠᱟ ᱥᱮᱫ ᱪᱟᱞᱟᱜ ᱠᱟᱱᱟ, ᱩᱱᱠᱩᱣᱟᱜ ᱢᱟ ᱫᱷᱮᱭᱟᱱ ᱜᱮ ᱵᱟᱹᱱᱩᱜᱼᱟ᱾ ᱟᱨ ᱴᱷᱤᱠ ᱜᱮᱭᱟ, ᱟᱵᱚ ᱱᱚᱣᱟ ᱠᱮᱥ ᱨᱮ ᱱᱚᱣᱟ ᱤᱫᱤ ᱠᱟᱛᱮ ᱫᱚ ᱠᱷᱩᱵ ᱵᱤᱪᱟᱹᱨ ᱢᱮᱱᱟᱜᱼᱟ᱾ ᱟᱨ ᱦᱚᱲ ᱟᱠᱚ ᱛᱮᱠᱚ ᱥᱟᱯᱷᱟᱨ ᱜᱮᱭᱟ᱾ ᱟᱨ ᱟᱠᱚ ᱛᱮᱜᱮ ᱱᱚᱣᱟ ᱫᱩᱨᱱᱤᱛᱤ ᱨᱮᱭᱟᱜ ᱢᱟᱢᱞᱟ ᱦᱚᱸ ᱥᱳᱥᱟᱞ ᱢᱤᱰᱤᱭᱟ ᱨᱮ ᱱᱤᱛ ᱠᱚ ᱯᱟᱸᱡᱟᱭᱮᱫ᱾ ᱟᱨ ᱱᱚᱣᱟ ᱡᱟᱢᱥᱮᱫᱽᱯᱩᱨ ᱟᱥᱯᱟᱥ ᱨᱮ ᱡᱟᱦᱟᱱᱟᱜ ᱢᱟᱹᱡᱷᱤ ᱠᱚ ᱢᱮᱱᱟᱜ ᱠᱚᱣᱟ, ᱩᱱᱠᱩ ᱱᱤᱠᱚᱴ ᱵᱷᱚᱵᱤᱥ ᱨᱮ ᱟᱹᱰᱤ ᱞᱚᱜᱚᱱ ᱟᱵᱚ ᱥᱟᱞᱟᱜ ᱠᱚ ᱡᱩᱲᱟᱹᱜ ᱨᱮᱱᱟᱜ ᱱᱩᱠᱩᱣᱟᱜ ᱭᱳᱡᱽᱱᱟ ᱢᱮᱱᱟᱜᱼᱟ᱾ ᱭᱳᱡᱽᱱᱟ ᱢᱮᱱᱟᱜᱼᱟ ᱢᱟᱱᱮ ᱫᱚ ᱱᱩᱠᱩ ᱟᱠᱚ ᱛᱮᱠᱚ ᱤᱪᱪᱷᱟᱭᱮᱫᱼᱟ ᱠᱚ ᱠᱟᱱᱟ ᱟᱵᱚ ᱥᱮᱫ᱾ ᱱᱩᱠᱩ ᱠᱚ ᱟᱵᱚᱣᱟᱜ ᱡᱟᱦᱟᱸ ᱵᱤᱪᱟᱹᱨ ᱠᱚ ᱪᱟᱞᱟᱜ ᱠᱟᱱᱟ ᱟᱨ ᱱᱩᱠᱩ ᱢᱟᱹᱡᱷᱤ ᱠᱚ ᱡᱟᱦᱟᱸ ᱠᱚ ᱵᱚᱛᱚᱨ ᱦᱚᱪᱚ ᱠᱟᱱ ᱠᱷᱟᱱ, 13-3 ᱠᱟ ᱢᱮᱱᱛᱮ, ᱚᱱᱟ ᱠᱚ ᱱᱤᱛ ᱱᱩᱠᱩ ᱠᱚ ᱴᱷᱤᱠᱟᱹ ᱧᱟᱢ ᱠᱮᱫᱟ ᱵᱟᱝ ᱥᱟᱞᱠᱷᱟᱱ ᱫᱚ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱟᱦᱟᱸᱭ ᱠᱟᱹᱢᱤ ᱠᱟᱱᱟ, ᱱᱚᱣᱟ ᱜᱮ ᱥᱟᱹᱨᱤ ᱦᱚᱲ ᱠᱟᱱᱟ ᱟᱨ ᱥᱟᱹᱦᱤ ᱦᱚᱲ ᱠᱟᱱᱟ ᱥᱟᱞᱠᱷᱟᱱ᱾ ᱱᱩᱭ ᱜᱮ ᱟᱵᱚᱣᱟᱜ ᱥᱚᱢᱟᱡᱽ ᱫᱚ ᱵᱟᱧᱪᱟᱣ ᱫᱟᱲᱮᱭᱟᱜᱼᱟ, ᱟᱨ ᱵᱟᱝᱠᱷᱟᱱ ᱱᱤᱛ ᱚᱠᱚᱭ ᱦᱚᱸ ᱵᱟᱧᱪᱟᱣ ᱦᱚᱲ ᱫᱚ ᱵᱟᱹᱱᱩᱜ ᱠᱚᱣᱟ᱾ ᱟᱨ ᱩᱱᱤ ᱡᱟᱦᱟᱸᱭ ᱦᱚᱲᱟᱜ ᱛᱟᱦᱮᱸ ᱠᱟᱱᱟ ᱥᱟᱞᱠᱷᱩ ᱢᱟᱹᱡᱷᱤ ᱥᱟᱞᱟᱜ, ᱥᱟᱝᱠᱷᱚ ᱦᱟᱸᱥᱫᱟ, ᱩᱱᱤ ᱫᱚ ᱱᱟᱜ ᱡᱚᱜᱽ ᱢᱟᱹᱡᱷᱤ ᱠᱟᱱᱟ, ᱩᱱᱤ ᱥᱟᱞᱟᱜ ᱪᱟᱞᱟᱣ ᱠᱟᱱᱟ᱾ ᱟᱫᱚ ᱱᱚᱜᱼᱚ ᱱᱚᱝᱠᱟ ᱱᱤᱛ ᱟᱵᱚᱨᱮᱱ ᱢᱟᱹᱡᱷᱤ ᱠᱚᱣᱟᱜ ᱡᱟᱦᱟᱸ ᱥᱛᱷᱤᱛᱤ ᱠᱟᱱᱟ, ᱢᱟᱱᱮ ᱵᱚᱦᱩᱛ ᱠᱷᱟᱨᱟᱯ ᱵᱩᱡᱷᱟᱹᱜ ᱠᱟᱱᱟ᱾ ᱟᱨ ᱪᱤᱠᱟᱹᱭᱟᱵᱚᱱ, ᱟᱵᱚ ᱠᱷᱩᱵ ᱫᱤᱱ ᱡᱟᱦᱟᱸ ᱵᱚᱱ ᱥᱞᱳᱜᱟᱱ ᱵᱚᱱ ᱞᱟᱜᱟᱣ ᱟᱠᱟᱫ, ᱡᱮ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣ ᱠᱚᱣᱟ, ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ᱾ ᱟᱨ ᱱᱚᱣᱟ ᱤᱫᱤ ᱠᱟᱛᱮ ᱟᱵᱚᱣᱟᱜ ᱠᱟᱹᱢᱤ ᱫᱚ ᱱᱟᱜ ᱱᱤᱛ ᱫᱚ ᱱᱟᱜ ᱞᱟᱦᱟᱜ ᱠᱟᱱ ᱜᱮᱭᱟ᱾ ᱦᱚᱲ ᱠᱚ ᱵᱤᱪᱟᱹᱨᱮᱫ ᱜᱮᱭᱟ᱾ ᱟᱹᱰᱤ ᱦᱚᱲ ᱥᱟᱞᱟᱜ ᱚᱱᱠᱟ ᱟᱵᱚᱣᱟᱜ ᱠᱮᱥ ᱵᱷᱤᱛᱤᱨ ᱵᱟᱫ ᱫᱚ ᱟᱹᱰᱤ ᱦᱚᱲ ᱥᱟᱞᱟᱜ ᱚᱱᱠᱟ ᱯᱷᱳᱱ ᱠᱚᱛᱮ ᱠᱚ ᱡᱳᱜᱟᱡᱳᱜᱽ, ᱟᱨ ᱱᱚᱣᱟ ᱡᱟᱦᱟᱸ ᱰᱤᱜᱽᱨᱤ ᱵᱟᱞᱟ ᱯᱮᱯᱟᱨ ᱠᱚ ᱠᱷᱚᱡᱽ ᱠᱟᱱ, ᱛᱮᱦᱮᱧ ᱢᱤᱫ ᱦᱚᱲᱮ ᱯᱷᱳᱱ ᱞᱮᱫ ᱛᱤᱧᱟᱹ, ᱟᱨ ᱤᱧ ᱡᱟᱢᱥᱮᱫᱽᱯᱩᱨ ᱠᱷᱚᱱ ᱠᱷᱚᱱᱟᱜ ᱟᱨ ᱵᱟᱱᱟᱨ ᱜᱮ ᱵᱟᱱᱟᱨ ᱜᱮ ᱦᱳᱣᱟᱴᱥᱮᱯ ᱛᱮ ᱵᱷᱮᱡᱟ ᱜᱮ ᱦᱟᱛᱟᱣ᱾ ᱟᱨ ᱵᱷᱮᱡᱟ ᱟᱫᱚ ᱤᱧ ᱯᱟᱦᱴᱟ ᱥᱮᱫ ᱠᱷᱚᱱᱟᱜ ᱡᱟᱦᱟᱸ ᱨᱤᱯᱳᱨᱴᱤᱝ ᱠᱚ ᱱᱚᱣᱟ ᱥᱟᱱᱟᱢ ᱠᱚ